ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱥᱮᱛᱟᱜ ᱯᱟᱭᱟᱨ ᱨᱮ ᱟᱹᱰᱤ ᱜᱟᱹᱦᱤᱨ ᱠᱟᱛᱷᱟᱧ ᱩᱭᱦᱟᱹᱨ ᱛᱤᱭᱳᱜ ᱠᱮᱜᱼᱟ, ᱚᱱᱟ ᱠᱷᱟᱹᱛᱤᱨ ᱤᱧᱤᱧ ᱵᱷᱟᱹᱵᱤ ᱠᱮᱜᱼᱟ ᱱᱤᱛᱚᱜ ᱜᱮ ᱱᱚᱣᱟ ᱵᱷᱤᱰᱤᱭᱳᱧ ᱵᱮᱱᱟᱣ ᱠᱷᱟᱱ ᱫᱚ ᱚᱱᱟ ᱩᱭᱦᱟᱹᱨ ᱛᱟᱦᱮᱱᱟ᱾ ᱡᱩᱫᱤ ᱵᱟᱹᱭ ᱵᱟᱹᱭ ᱛᱮ ᱯᱚᱞᱚᱢᱚᱜᱼᱟ, ᱚᱠᱛᱚ ᱯᱚᱞᱚᱢᱚᱜ ᱠᱷᱟᱱ ᱚᱱᱟ ᱦᱩᱭ ᱫᱟᱲᱮᱭᱟᱜᱼᱟ ᱤᱧ ᱵᱟᱹᱧ ᱩᱭᱦᱟᱹᱨ ᱛᱤᱭᱳᱜ ᱫᱟᱲᱮᱭᱟᱜᱼᱟ᱾ ᱚᱱᱟ ᱠᱷᱟᱹᱛᱤᱨ ᱱᱤᱛ ᱜᱮ ᱵᱷᱤᱰᱤᱭᱳᱧ ᱵᱮᱱᱟᱣ ᱩᱛᱟᱹᱨᱮᱜᱼᱟ ᱟᱨ ᱟᱸᱡᱚᱢ ᱛᱟᱵᱚᱱ ᱯᱮ ᱪᱮᱫ ᱠᱟᱛᱷᱟ ᱞᱟᱹᱭ ᱥᱚᱫᱚᱨ ᱥᱟᱱᱟᱧ ᱠᱟᱱ ᱛᱟᱦᱮᱸᱜᱼᱟ᱾ ᱡᱟᱦᱟᱸ ᱞᱮᱠᱟ ᱴᱟᱭᱴᱮᱞ ᱤᱧ ᱮᱢ ᱠᱟᱣᱜᱼᱟ, ᱥᱟᱱᱛᱟᱲ ᱤᱱᱰᱟᱥᱴᱨᱤ ᱦᱟᱭᱡᱟᱠ᱾ ᱥᱟᱱᱛᱟᱲ ᱤᱱᱰᱟᱥᱴᱨᱤ ᱦᱟᱭᱡᱟᱠ ᱢᱮᱱᱫᱚ ᱥᱟᱱᱛᱟᱲ ᱤᱱᱰᱟᱥᱴᱨᱤ ᱱᱤᱛᱚᱜ ᱦᱟᱭᱡᱟᱠᱚᱜ ᱠᱟᱱᱟ᱾ ᱱᱚᱣᱟ ᱠᱟᱛᱷᱟᱧ ᱞᱟᱹᱭ ᱥᱚᱫᱚᱨ ᱟᱯᱮ ᱛᱟᱵᱚᱱᱟ, ᱥᱟᱱᱛᱟᱲ ᱤᱱᱰᱟᱥᱴᱨᱤ ᱫᱚ ᱚᱠᱟ ᱠᱚ ᱤᱫᱤ ᱠᱟᱛᱮ ᱥᱟᱱᱛᱟᱲ ᱤᱱᱰᱟᱥᱴᱨᱤ ᱟᱨ ᱦᱟᱭᱡᱟᱠ ᱫᱚ ᱚᱠᱟ ᱞᱮᱠᱟ ᱦᱟᱭᱡᱟᱠᱚᱜ ᱠᱟᱱᱟ᱾ ᱡᱟᱦᱟᱸᱭ ᱠᱚ ᱦᱟᱸᱜ ᱵᱚᱱ ᱚᱞ ᱯᱟᱲᱦᱟᱣ ᱟᱠᱟᱱᱟ, ᱦᱟᱭᱡᱟᱠ ᱨᱮᱱᱟᱜ ᱢᱤᱱᱤᱝ ᱫᱚ ᱦᱟᱸᱜ ᱵᱚᱱ ᱵᱟᱰᱟᱭᱟ, ᱥᱟᱱᱛᱟᱲ ᱤᱱᱰᱟᱥᱴᱨᱤ ᱦᱚᱸᱵᱚᱱ ᱵᱩᱡᱷᱟᱹᱣᱮᱜᱼᱟ᱾ ᱢᱮᱱᱠᱷᱟᱱ ᱡᱟᱦᱟᱸᱭ ᱠᱚ ᱵᱟᱵᱚᱱ ᱚᱞ ᱯᱟᱲᱦᱟᱣ ᱟᱠᱟᱱᱟ, ᱩᱱᱠᱩ ᱠᱚᱫᱚ ᱦᱟᱸᱜ ᱡᱷᱚᱛᱚ ᱫᱚ ᱦᱟᱸᱜ ᱵᱟᱵᱚᱱ ᱵᱩᱡᱷᱟᱹᱣ ᱫᱟᱲᱮᱭᱟᱜᱼᱟ, ᱡᱟᱦᱟᱸᱭ ᱠᱚ ᱵᱟᱝᱵᱚᱱ ᱚᱞ ᱯᱟᱲᱦᱟᱣ ᱟᱠᱟᱱᱟ᱾ ᱴᱷᱤᱠ ᱜᱮᱭᱟ, ᱛᱚᱵᱮᱧ ᱞᱟᱹᱭᱟᱯᱮ ᱠᱟᱱ ᱛᱟᱵᱚᱱᱟ᱾ ᱦᱟᱭᱡᱟᱠ ᱨᱮᱱᱟᱜ ᱢᱤᱱᱤᱝ ᱫᱚ ᱦᱩᱭᱩᱜ ᱠᱟᱱᱟ, ᱡᱟᱦᱟᱸ ᱞᱮᱠᱟ ᱟᱵᱚ ᱡᱟᱹᱥᱛᱤ ᱵᱚᱱ ᱟᱸᱡᱚᱢ ᱵᱟᱲᱟᱭᱟ, ᱯᱞᱮᱱ ᱦᱟᱭᱡᱟᱠ ᱟᱠᱟᱱᱟ, ᱢᱮᱱᱫᱚ ᱩᱰᱟᱹᱱ ᱜᱟᱹᱰᱤ ᱦᱟᱭᱡᱟᱠ ᱠᱟᱜᱼᱟ ᱠᱚ᱾ ᱪᱤᱞᱤ ᱠᱚ ᱦᱟᱭᱡᱟᱠ ᱠᱟᱜᱼᱟ? ᱵᱟᱝᱟ, ᱢᱚᱬᱮ ᱛᱩᱨᱩᱭ ᱞᱩᱠ ᱠᱚ ᱵᱚᱞᱚᱭᱮᱱᱟ, ᱵᱟᱱᱫᱩᱠ ᱥᱟᱵ ᱠᱟᱛᱮᱫ ᱠᱚ ᱫᱮᱠᱷᱟᱣᱟᱫ ᱠᱚᱣᱟ, ᱟᱨ ᱯᱞᱮᱱ ᱚᱠᱟ ᱥᱮᱫ ᱛᱟᱨ ᱠᱚ ᱤᱫᱤ ᱠᱮᱜᱼᱟ ᱴᱷᱤᱠᱟᱹᱬ ᱵᱟᱹᱱᱩᱜᱼᱟ᱾ ᱚᱸᱰᱮ ᱢᱟᱱᱮ ᱥᱚᱡᱽ ᱛᱮᱦᱚᱸ ᱚᱱᱟ ᱨᱟᱰᱟᱨ ᱦᱚᱸ ᱵᱟᱭ ᱯᱟᱱᱛᱮ ᱧᱟᱢ ᱫᱟᱲᱮᱭᱟᱜ ᱠᱟᱱᱟᱭ᱾ ᱛᱚ ᱩᱱᱠᱩᱣᱟᱜ ᱰᱤᱢᱟᱱᱰ ᱱᱤᱛᱚᱜ ᱪᱟᱹᱞᱩ ᱟᱠᱟᱱᱟ ᱡᱮ ᱱᱤᱱᱟᱹᱜ ᱠᱳᱴᱤ ᱴᱟᱠᱟ ᱟᱨ ᱵᱟᱝ ᱱᱚᱣᱟ ᱱᱚᱣᱟ ᱯᱮ ᱠᱟᱹᱢᱤᱭ ᱠᱷᱟᱱ ᱤᱱᱰᱤᱭᱟ ᱥᱚᱨᱠᱟᱨ, ᱛᱚᱵᱮ ᱫᱚ ᱱᱩᱠᱩ ᱦᱚᱲ ᱞᱮ ᱟᱲᱟᱜ ᱠᱚᱣᱟ, ᱟᱨ ᱵᱟᱝᱠᱷᱟᱱ ᱫᱚ ᱱᱩᱠᱩ ᱫᱚᱞᱮ ᱴᱷᱩ ᱜᱚᱡ ᱪᱟᱵᱟ ᱠᱚᱣᱟ᱾ ᱛᱚ ᱠᱟᱛᱷᱟ ᱫᱚ ᱥᱟᱹᱨᱤ ᱜᱮ᱾ ᱛᱚ ᱚᱸᱰᱮ ᱟᱵᱚᱨᱮᱱ ᱦᱚᱲ ᱢᱮᱱᱠᱷᱟᱱ ᱵᱟᱠᱚ ᱩᱭᱦᱟᱹᱨ ᱛᱤᱭᱳᱜ ᱫᱟᱲᱮᱭᱟᱜ ᱠᱟᱱᱟ ᱡᱮ ᱱᱤᱛᱚᱜ ᱵᱚᱱ ᱦᱟᱭᱡᱟᱠ ᱮᱱᱟ, ᱡᱩᱫᱤ ᱵᱚᱱ ᱛᱟᱯᱟᱢ ᱠᱚᱜᱼᱟ, ᱩᱱᱠᱩ ᱥᱟᱞᱟᱜ ᱫᱚᱵᱚᱱ ᱫᱟᱲᱮ ᱠᱚᱜᱼᱟ᱾ ᱠᱟᱛᱷᱟ ᱫᱚ ᱦᱩᱭᱩᱜ ᱠᱟᱱᱟ, ᱡᱟᱦᱟᱸᱭ ᱠᱚ ᱦᱟᱭᱡᱟᱠᱮᱜᱼᱟ, ᱢᱚᱬᱮ ᱛᱩᱨᱩᱭ ᱞᱩᱠ ᱯᱞᱮᱱ ᱵᱷᱤᱛᱤᱨ ᱨᱮ ᱦᱚᱲ ᱠᱚ ᱛᱟᱦᱮᱱ ᱠᱟᱱᱟ ᱰᱷᱮᱨ ᱰᱷᱮᱨ᱾ ᱟᱪᱪᱷᱟ, ᱢᱮᱱᱠᱷᱟᱱ ᱱᱩᱠᱩ ᱵᱟᱱᱫᱩᱠ ᱥᱟᱵ ᱵᱟᱞᱟ ᱫᱚ ᱦᱩᱭᱩᱜ ᱠᱟᱱᱟ ᱠᱚ ᱢᱚᱬᱮ ᱛᱩᱨᱩᱭ ᱞᱩᱠ᱾ ᱩᱱᱠᱩᱣᱟᱜ ᱦᱟᱛ ᱨᱮ ᱜᱚᱱ ᱢᱮᱱᱟᱜ ᱠᱟᱜᱼᱟ, ᱵᱟᱱᱫᱩᱠ ᱢᱮᱱᱟᱜ ᱠᱟᱜᱼᱟ, ᱚᱱᱟ ᱠᱷᱟᱹᱛᱤᱨ ᱱᱩᱠᱩ ᱡᱮ ᱫᱩᱲᱩᱵ ᱦᱚᱲ ᱫᱚᱠᱚ ᱵᱚᱛᱚᱨᱚᱜ ᱠᱟᱱᱟ, ᱯᱟᱞᱮ ᱠᱚ ᱴᱷᱩ ᱜᱚᱡ ᱞᱮᱭᱟ᱾ ᱡᱩᱫᱤ ᱴᱷᱩ ᱜᱚᱡ ᱠᱮᱢᱟᱭ, ᱡᱩᱫᱤ ᱴᱷᱩ ᱜᱚᱡ ᱠᱮᱢᱟᱭ, ᱛᱚᱵᱮ ᱫᱚ ᱩᱱᱤ ᱫᱚ ᱵᱟᱭ ᱦᱟᱭᱡᱟᱠ ᱠᱮᱭᱟ, ᱩᱱᱤ ᱫᱚ ᱵᱚᱞᱚ ᱠᱚᱜᱼᱟᱭ, ᱴᱷᱩ ᱜᱚᱡ ᱠᱮᱢᱟᱭ, ᱪᱟᱵᱟᱭᱮᱱᱟ, ᱟᱠᱚᱣᱟᱜ ᱰᱤᱢᱟᱱᱰ ᱵᱟᱝ ᱯᱷᱩᱞᱯᱷᱤᱞ ᱠᱚᱜᱼᱟ᱾ ᱚᱱᱟ ᱠᱷᱟᱹᱛᱤᱨ ᱩᱱᱠᱩ ᱫᱚ ᱫᱷᱚᱢᱠᱟᱣ ᱠᱷᱟᱹᱛᱤᱨ ᱠᱚ ᱵᱚᱞᱚᱱᱟ, ᱠᱷᱟᱹᱞᱤ ᱵᱟᱱᱫᱩᱠ ᱠᱚ ᱫᱮᱠᱷᱟᱣᱟ, ᱠᱤᱰᱱᱟᱯ ᱤᱫᱤ ᱢᱮᱭᱟᱭ, ᱛᱟᱨᱯᱚᱨᱮ ᱯᱷᱳᱱ ᱠᱚᱞ ᱛᱮ ᱟᱨ ᱵᱟᱝ ᱡᱟᱦᱟᱸ ᱞᱮᱠᱟ ᱨᱮᱜᱮ ᱩᱱᱠᱩ ᱢᱤᱫᱴᱟᱝ ᱥᱚᱱᱛᱨᱟᱥᱵᱟᱫᱤ ᱠᱚᱠᱚ ᱦᱩᱭ ᱠᱚᱜᱼᱟ, ᱤᱱᱰᱤᱭᱟ ᱥᱚᱨᱠᱟᱨ ᱠᱚ ᱠᱚᱭᱟ, ᱤᱱᱰᱤᱭᱟ ᱯᱞᱮᱱ ᱡᱩᱫᱤ ᱦᱟᱭᱡᱟᱠ ᱠᱚᱜᱼᱟ, ᱛᱚᱵᱮ ᱫᱚ ᱚᱱᱟ ᱠᱮᱥ ᱨᱮ ᱚᱱᱟ ᱴᱟᱠᱟ ᱠᱚ ᱧᱟᱢ ᱞᱮᱠᱷᱟᱱ ᱟᱨ ᱵᱟᱝ ᱚᱱᱟ ᱰᱤᱢᱟᱱᱰ ᱡᱩᱫᱤ ᱯᱷᱩᱞᱯᱷᱤᱞᱚᱜ ᱛᱟᱠᱚᱣᱟ, ᱟᱛᱚᱝᱠᱚᱵᱟᱫᱤ ᱠᱚᱠᱚ ᱟᱲᱟᱜ ᱠᱚ ᱠᱷᱟᱱ ᱫᱚ ᱚᱱᱟ ᱦᱟᱭᱡᱟᱠ ᱡᱟᱦᱟᱸ ᱠᱚ ᱦᱟᱭᱡᱟᱠᱟ ᱚᱱᱟ ᱫᱚᱠᱚ ᱟᱲᱟᱜ ᱜᱤᱰᱤ ᱠᱟᱜᱼᱟ, ᱟᱯᱮ ᱦᱚᱸ ᱫᱩ ᱥᱮᱱᱚᱜ ᱯᱮ᱾ ᱛᱚ ᱚᱱᱮ ᱚᱱᱠᱟ ᱠᱚ ᱦᱟᱭᱡᱟᱠᱟ᱾ ᱢᱮᱱᱠᱷᱟᱱ ᱟᱵᱚ ᱡᱩᱫᱤ ᱚᱸᱰᱮ ᱩᱱᱠᱩ ᱫᱩᱲᱩᱵ ᱦᱚᱲ ᱡᱩᱫᱤ ᱠᱚ ᱵᱷᱟᱹᱵᱤ ᱠᱮᱭᱟ, ᱦᱟᱯᱮ ᱵᱚᱱ ᱛᱟᱯᱟᱢ ᱞᱮᱱ ᱜᱮ, ᱜᱚᱡ ᱠᱷᱟᱱ ᱛᱤᱱᱟᱹᱜ ᱦᱚᱲᱮ ᱜᱚᱡᱮᱭᱟ, ᱢᱤᱫ ᱵᱟᱨ ᱯᱮ ᱦᱚᱲ ᱠᱚ ᱜᱚᱡ ᱠᱚᱣᱟ᱾ ᱟᱪᱪᱷᱟ, ᱩᱱᱟᱹᱜ ᱰᱷᱮᱨ ᱦᱚᱲ ᱢᱤᱫ ᱫᱷᱟᱣ ᱨᱮ ᱵᱮᱨᱮᱫ ᱛᱮ ᱚᱛᱟ ᱠᱚᱢ ᱥᱮ, ᱚᱠᱟ ᱥᱮᱱᱮ ᱴᱷᱩᱭᱟᱭ, ᱛᱤᱱᱟᱹᱜ ᱦᱚᱲᱮᱢ ᱜᱚᱡᱚᱜᱼᱟ? ᱡᱷᱚᱛᱚ ᱫᱚ ᱵᱟᱢ ᱜᱚᱡᱚᱜᱼᱟ, ᱢᱮᱱᱠᱷᱟᱱ ᱡᱷᱚᱛᱚ ᱦᱚᱲᱜᱮ ᱟᱯᱱᱟᱨᱟᱜ ᱡᱤᱣᱤ ᱯᱨᱚᱛᱤ ᱵᱚᱛᱚᱨ ᱢᱮᱱᱟᱜᱼᱟ, ᱚᱱᱟ ᱠᱷᱟᱹᱛᱤᱨ ᱚᱠᱚᱭ ᱦᱚᱸ ᱵᱟᱵᱚᱱ ᱵᱮᱨᱮᱫᱼᱟ ᱡᱮ ᱤᱧ ᱜᱮ ᱯᱟᱞᱮ ᱚᱱᱟ ᱴᱷᱩ ᱨᱤᱧ ᱯᱟᱲᱟᱜ ᱠᱷᱟᱱ ᱫᱚ, ᱤᱧ ᱜᱮᱠᱚ ᱴᱷᱩ ᱵᱟᱡᱮᱧ ᱠᱷᱟᱱ ᱤᱧᱤᱧ ᱜᱩᱡᱩᱜᱼᱟ᱾ ᱢᱮᱱᱠᱷᱟᱱ ᱡᱩᱫᱤ ᱥᱟᱦᱚᱥ ᱡᱩᱴᱟᱹᱣ ᱠᱟᱛᱮ ᱡᱩᱫᱤ ᱵᱚᱱ ᱛᱟᱯᱟᱢ ᱠᱷᱟᱱ, ᱩᱱᱠᱩ ᱫᱚ ᱵᱟᱠᱚ ᱫᱟᱲᱮᱭᱟᱜᱼᱟ᱾ ᱛᱚ ᱱᱚᱜᱼᱚᱭ ᱱᱚᱝᱠᱟ ᱠᱚ ᱦᱟᱭᱡᱟᱠᱟ, ᱱᱚᱣᱟ ᱫᱚ ᱦᱟᱭᱡᱟᱠ ᱟᱠᱚ ᱚᱠᱟ ᱞᱮᱠᱟ, ᱚᱱᱟ ᱠᱟᱛᱷᱟᱧ ᱞᱟᱹᱭ ᱥᱚᱫᱚᱨᱟᱫ ᱯᱮ ᱛᱟᱵᱚᱱᱟ᱾ ᱛᱚ ᱱᱤᱛᱚᱜ ᱤᱧ ᱞᱟᱹᱭᱮᱜᱼᱟ, ᱴᱚᱯᱤᱠ ᱥᱮᱱ ᱤᱧ ᱦᱤᱡᱩᱜ ᱠᱟᱱᱟ᱾ ᱡᱟᱦᱟᱸ ᱞᱮᱠᱟ ᱥᱟᱱᱛᱟᱲ ᱤᱱᱰᱟᱥᱴᱨᱤ ᱦᱟᱭᱡᱟᱠᱚᱜ ᱠᱟᱱᱟ, ᱱᱤᱛᱚᱜ ᱦᱟᱭᱡᱟᱠᱚᱜ ᱠᱟᱱᱟ ᱥᱟᱹᱨᱤᱜᱮ᱾ ᱥᱟᱱᱛᱟᱲ ᱤᱱᱰᱟᱥᱴᱨᱤ ᱫᱚ ᱚᱠᱟ ᱠᱚ, ᱚᱱᱟ ᱢᱟᱲᱟᱝ ᱵᱚᱱ ᱧᱮᱞᱟ᱾ ᱱᱚᱰᱮ ᱧᱮᱞᱚᱜᱚᱜᱼᱟ ᱯᱷᱤᱞᱢ ᱤᱱᱰᱟᱥᱴᱨᱤ, ᱥᱟᱱᱛᱟᱲ ᱯᱷᱤᱞᱢ ᱟᱨ ᱵᱟᱝ ᱢᱤᱭᱩᱡᱤᱠ ᱡᱟᱦᱟᱸ ᱟᱞᱵᱟᱢ ᱠᱚ ᱵᱮᱱᱟᱜ ᱠᱟᱱᱟ, ᱟᱨ ᱵᱟᱝ ᱡᱟᱛᱨᱟ ᱠᱚ ᱡᱟᱦᱟᱸ ᱪᱟᱹᱞᱩᱜ ᱠᱟᱱᱟ, ᱱᱚᱣᱟ ᱠᱚᱫᱚ ᱡᱷᱚᱛᱚ ᱥᱟᱱᱛᱟᱲᱤ ᱯᱷᱤᱞᱢ ᱤᱱᱰᱟᱥᱴᱨᱤ ᱛᱮ ᱪᱟᱞᱟᱜ ᱠᱟᱱᱟ᱾ ᱡᱟᱦᱟᱸ ᱞᱮᱠᱟ ᱥᱮᱨᱮᱧ ᱠᱚ ᱨᱮᱠᱚᱨᱰᱤᱝ ᱠᱟᱱᱟ, ᱥᱴᱩᱰᱤᱭᱳ ᱠᱚ, ᱱᱚᱣᱟ ᱠᱚ ᱡᱷᱚᱛᱚ ᱥᱟᱱᱛᱟᱲᱤ ᱤᱱᱰᱟᱥᱴᱨᱤ ᱚᱱᱛᱚᱨᱵᱷᱩᱠᱛᱚ, ᱚᱱᱟ ᱵᱷᱤᱛᱤᱨ ᱨᱮᱜᱮ ᱪᱟᱞᱟᱜ ᱠᱟᱱᱟ᱾ ᱛᱚ ᱚᱠᱟ ᱞᱮᱠᱟ ᱦᱟᱭᱡᱟᱠᱚᱜ ᱠᱟᱱᱟ? ᱱᱤᱛᱚᱜ ᱠᱤᱪᱷᱩᱜᱟᱱ ᱱᱚᱱ ᱥᱟᱱᱛᱟᱲ ᱠᱚ ᱵᱚᱞᱚᱱ ᱠᱟᱱᱟ, ᱠᱤᱪᱷᱩᱜᱟᱱ ᱱᱚᱱ ᱥᱟᱱᱛᱟᱲ ᱠᱚ ᱵᱚᱞᱚᱱ ᱠᱟᱱᱟ, ᱡᱟᱦᱟᱸ ᱠᱷᱟᱹᱛᱤᱨ ᱟᱵᱚᱣᱟᱜ ᱱᱚᱣᱟ ᱤᱱᱰᱟᱥᱴᱨᱤ ᱰᱮᱧᱡᱟᱨ ᱡᱳᱱ ᱛᱮ ᱪᱟᱞᱟᱜ ᱠᱟᱱᱟ᱾ ᱢᱮᱱᱫᱚ ᱥᱟᱱᱛᱟᱲ ᱦᱚᱲ ᱠᱟᱹᱢᱤ ᱵᱟᱝ ᱠᱚ ᱧᱟᱢᱮᱫᱼᱟ, ᱥᱟᱱᱛᱟᱲ ᱦᱚᱲ ᱠᱟᱹᱢᱤ ᱵᱟᱝ ᱠᱚ ᱧᱟᱢᱮᱫᱼᱟ᱾ ᱚᱱᱟ ᱦᱩᱭ ᱫᱟᱲᱮᱭᱟᱜᱼᱟ, ᱢᱟᱱᱮ ᱢᱤᱫᱴᱟᱝ ᱢᱤᱭᱩᱡᱤᱠ ᱥᱴᱩᱰᱤᱭᱳ ᱠᱟᱛᱷᱟ ᱯᱳᱭᱞᱳ ᱵᱚᱱ ᱵᱟᱲᱟᱭᱟ᱾ ᱢᱤᱫᱴᱟᱝ ᱢᱤᱭᱩᱡᱤᱠ ᱥᱴᱩᱰᱤᱭᱳ, ᱵᱟᱨᱭᱟ ᱢᱤᱭᱩᱡᱤᱠ ᱥᱴᱩᱰᱤᱭᱳ ᱫᱚ ᱥᱟᱱᱛᱟᱲ ᱦᱚᱲ ᱠᱤᱱ ᱵᱮᱱᱟᱣ ᱠᱟᱜᱼᱟ, ᱟᱨ ᱢᱚᱬᱮ ᱜᱚᱴᱟᱝ ᱫᱚ ᱦᱩᱭ ᱫᱟᱲᱮᱭᱟᱜᱼᱟ ᱫᱤᱠᱩ ᱦᱚᱲ ᱠᱚ ᱵᱮᱱᱟᱣ ᱠᱟᱜᱼᱟ᱾ ᱟᱪᱪᱷᱟ, ᱥᱟᱱᱛᱟᱲ ᱦᱚᱲ ᱥᱟᱱᱛᱟᱲᱟᱜ ᱨᱮᱠᱚ ᱨᱮᱠᱚᱨᱰᱤᱝ ᱮᱫ ᱠᱷᱟᱱ ᱢᱟ ᱴᱷᱤᱠ ᱠᱟᱛᱷᱟ ᱜᱮ ᱦᱟᱸᱜ, ᱥᱟᱱᱛᱟᱲ ᱦᱚᱲ ᱴᱷᱮᱡ ᱯᱩᱭᱥᱟᱹ ᱪᱟᱞᱟᱜ ᱠᱟᱱᱟ, ᱛᱚ ᱥᱟᱱᱛᱟᱲ ᱦᱚᱲᱟᱜ ᱜᱮ ᱦᱟᱸᱜ ᱵᱷᱟᱹᱞᱟᱹᱭ ᱦᱩᱭᱩᱜ ᱠᱟᱱᱟ᱾ ᱢᱮᱱᱠᱷᱟᱱ ᱩᱱᱤ ᱪᱷᱟᱹᱛᱤᱠ ᱦᱚᱲ ᱴᱷᱮᱡ ᱡᱩᱫᱤ ᱦᱟᱸᱜ ᱮ ᱨᱮᱠᱚᱨᱰᱤᱝ ᱮᱫ, ᱛᱚᱵᱮ ᱚᱱᱟ ᱯᱩᱭᱥᱟᱹ ᱫᱚ ᱥᱟᱱᱛᱟᱲᱟᱜ ᱯᱩᱭᱥᱟᱹ ᱚᱠᱟᱨᱮ ᱪᱟᱞᱟᱜ ᱠᱟᱱᱟ? ᱪᱷᱟᱹᱛᱤᱠ ᱦᱚᱲᱟᱜ ᱯᱚᱠᱮᱴ ᱨᱮ ᱪᱟᱞᱟᱜ ᱠᱟᱱᱟ᱾ ᱛᱚ ᱱᱚᱜᱼᱚᱭ ᱱᱚᱝᱠᱟ, ᱚᱱᱠᱟᱜᱮ ᱡᱟᱛᱨᱟ ᱠᱟᱛᱷᱟ ᱵᱚᱱ ᱨᱚᱯᱚᱲᱟ᱾ ᱥᱟᱱᱛᱟᱲ ᱡᱟᱛᱨᱟ ᱢᱟᱹᱞᱤᱠ ᱡᱩᱫᱤ ᱦᱟᱸᱜ ᱠᱚ ᱛᱟᱦᱮᱱᱟ, ᱛᱚᱵᱮ ᱫᱚ ᱟᱵᱚ ᱥᱟᱱᱛᱟᱲ ᱦᱚᱲ ᱴᱤᱠᱚᱴ ᱠᱟᱛᱮ ᱡᱟᱦᱟᱸ ᱡᱟᱛᱨᱟ ᱠᱚᱵᱚᱱ ᱧᱮᱞᱮᱜᱼᱟ, ᱴᱷᱤᱠ ᱜᱮᱭᱟ, ᱚᱱᱟ ᱯᱩᱭᱥᱟᱹ ᱢᱟ ᱥᱟᱱᱛᱟᱲ ᱦᱚᱲ ᱴᱷᱮᱡ ᱜᱮ ᱪᱟᱞᱟᱜ ᱠᱟᱱᱟ, ᱩᱱᱤ ᱠᱤᱥᱟᱹᱬᱚᱜ ᱠᱟᱱᱟᱭ, ᱴᱷᱤᱠ ᱜᱮᱭᱟ, ᱟᱵᱚᱭᱤᱡ ᱦᱚᱲ ᱜᱮ ᱠᱤᱥᱟᱹᱬᱚᱜ ᱠᱟᱱᱟᱭ ᱢᱤᱫ ᱥᱮᱱᱛᱮ᱾ ᱢᱮᱱᱠᱷᱟᱱ ᱪᱷᱟᱹᱛᱤᱠ ᱴᱷᱮᱡ ᱡᱩᱫᱤ ᱪᱟᱞᱟᱜ ᱠᱟᱱᱟ, ᱚᱱᱟ ᱫᱚ ᱪᱷᱟᱹᱛᱤᱠ ᱦᱚᱲᱮ ᱠᱤᱥᱟᱹᱬᱚᱜ ᱠᱟᱱᱟᱭ᱾ ᱱᱚᱜᱼᱚᱭ ᱱᱚᱝᱠᱟ ᱠᱟᱛᱷᱟ᱾ ᱟᱪᱪᱷᱟ, ᱟᱞᱵᱚᱢ ᱠᱟᱛᱷᱟ ᱵᱚᱱ ᱨᱚᱯᱚᱲᱟ᱾ ᱡᱩᱫᱤ ᱦᱟᱸᱜ ᱥᱟᱱᱛᱟᱲ ᱯᱨᱚᱰᱭᱩᱥᱚᱨ ᱜᱮ ᱟᱞᱵᱚᱢᱮ ᱠᱚᱨᱟᱣ ᱦᱚᱪᱚᱭᱟ, ᱛᱚᱵᱮ ᱢᱟ ᱦᱟᱸᱜ ᱥᱟᱱᱛᱟᱲ ᱯᱨᱚᱰᱭᱩᱥᱚᱨ ᱴᱷᱮᱡ ᱜᱮ ᱚᱱᱟ ᱯᱩᱭᱥᱟᱹ ᱪᱟᱞᱟᱜ ᱠᱟᱱᱟ᱾ ᱟᱨ ᱡᱩᱫᱤ ᱥᱟᱱᱛᱟᱲ ᱯᱨᱚᱰᱭᱩᱥᱚᱨ ᱵᱟᱝ ᱠᱟᱱᱟᱭ, ᱩᱱᱤ ᱪᱷᱟᱹᱛᱤᱠ ᱯᱨᱚᱰᱭᱩᱥᱚᱨ ᱠᱟᱱᱟᱭ, ᱛᱚᱵᱮ ᱫᱚ ᱚᱱᱟ ᱯᱩᱭᱥᱟᱹ ᱫᱚ ᱪᱷᱟᱹᱛᱤᱠ ᱯᱨᱚᱰᱭᱩᱥᱚᱨ ᱴᱷᱮᱡ ᱪᱟᱞᱟᱜ ᱠᱟᱱᱟ, ᱩᱱᱤ ᱠᱤᱥᱟᱹᱬᱚᱜ ᱠᱟᱱᱟᱭ᱾ ᱚᱱᱠᱟᱜᱮ ᱟᱨᱴᱤᱥᱴ ᱠᱟᱛᱷᱟ ᱵᱚᱱ ᱨᱚᱯᱚᱲᱟ᱾ ᱡᱩᱫᱤ ᱥᱟᱱᱛᱟᱲ ᱟᱨᱴᱤᱥᱴ ᱜᱮ ᱦᱟᱸᱜ, ᱥᱟᱱᱛᱟᱲ ᱥᱤᱝᱜᱚᱨ ᱠᱚ ᱡᱷᱚᱛᱚ ᱦᱚᱲ ᱜᱮ ᱦᱟᱸᱜ ᱠᱚ ᱠᱟᱹᱢᱤᱭᱮᱫᱼᱟ, ᱩᱱᱠᱩ ᱵᱟᱨ ᱯᱩᱭᱥᱟᱹ ᱠᱚ ᱧᱟᱢᱮᱫᱼᱟ, ᱚᱱᱟ ᱠᱷᱟᱱ ᱢᱟ ᱦᱟᱸᱜ ᱥᱟᱱᱛᱟᱲ ᱦᱚᱲ ᱜᱮ ᱦᱟᱸᱜ ᱯᱩᱭᱥᱟᱹᱭ ᱧᱟᱢᱮᱫᱼᱟᱭ, ᱩᱱᱤ ᱜᱮ ᱦᱟᱸᱜ ᱮ ᱠᱤᱥᱟᱹᱬᱚᱜ ᱠᱟᱱᱟᱭ᱾ ᱢᱮᱱᱠᱷᱟᱱ ᱡᱩᱫᱤ ᱚᱸᱰᱮ ᱪᱷᱟᱹᱛᱤᱠ ᱦᱚᱲᱮ ᱥᱮᱨᱮᱧᱮᱫᱼᱟᱭ ᱟᱨ ᱵᱟᱝ ᱪᱷᱟᱹᱛᱤᱠ ᱦᱚᱲ ᱡᱩᱫᱤ ᱟᱨᱴᱤᱥᱴ ᱞᱮᱠᱟᱛᱮ ᱛᱟᱦᱮᱱ ᱠᱟᱱᱟᱭ, ᱛᱚᱵᱮ ᱫᱚ ᱚᱱᱟ ᱯᱩᱭᱥᱟᱹ ᱪᱷᱟᱹᱛᱤᱠᱟᱜ ᱯᱚᱠᱮᱴ ᱨᱮ ᱵᱚᱞᱚᱱ ᱠᱟᱱᱟ, ᱪᱷᱟᱹᱛᱤᱠ ᱦᱚᱲᱮ ᱥᱮᱬᱟ ᱦᱚᱲᱚᱜ ᱠᱟᱱᱟᱭ᱾ ᱛᱚ ᱠᱟᱛᱷᱟ ᱫᱚ ᱱᱚᱜᱼᱚ ᱱᱚᱝᱠᱟ, ᱱᱤᱛ ᱵᱚᱱ ᱵᱩᱡᱷᱟᱹᱣ ᱫᱟᱲᱮᱭᱟᱜ ᱠᱟᱜᱼᱟ ᱢᱟᱱᱮ ᱪᱮᱫ ᱠᱟᱛᱷᱟ ᱦᱟᱸᱜ ᱞᱟᱹᱭ ᱥᱟᱱᱟᱧ ᱠᱟᱱᱟ, ᱚᱠᱟ ᱞᱮᱠᱟ ᱦᱟᱭᱡᱟᱠᱚᱜ ᱠᱟᱱᱟ ᱵᱟᱹᱭ ᱵᱟᱹᱭᱛᱮ ᱱᱚᱣᱟ ᱟᱵᱚᱣᱟᱜ ᱯᱞᱟᱴᱯᱷᱚᱨᱢ ᱟᱨ ᱵᱟᱝ ᱥᱟᱱᱛᱟᱲ ᱤᱱᱰᱟᱥᱴᱨᱤ᱾ ᱱᱚᱣᱟ ᱤᱫᱤ ᱠᱟᱛᱮᱫ ᱟᱨ ᱠᱟᱹᱡ ᱵᱷᱟᱹᱜᱤ ᱧᱚᱜ ᱤᱧ ᱞᱟᱹᱭᱟᱯᱮ ᱠᱟᱱ ᱛᱟᱵᱚᱱᱟ᱾ ᱢᱤᱫᱴᱟᱝ ᱮᱠᱡᱟᱢᱯᱚᱞ ᱞᱮᱠᱟᱛᱮ, ᱱᱤᱛᱚᱜ ᱩᱲᱤᱥᱥᱟ ᱨᱮ ᱵᱤᱡᱮᱰᱤ ᱥᱚᱨᱠᱟᱨᱟᱜ ᱥᱟᱥᱚᱱ ᱪᱟᱹᱞᱩ ᱟᱠᱟᱱᱟ᱾ ᱵᱤᱡᱮᱰᱤ ᱥᱚᱨᱠᱟᱨ ᱪᱮᱫ ᱮ ᱪᱤᱠᱟᱹᱭᱮᱫᱼᱟᱭ? ᱩᱱᱤ ᱪᱤᱯ ᱢᱤᱱᱤᱥᱴᱟᱨ ᱱᱚᱵᱤᱱ ᱯᱚᱴᱱᱟᱭᱚᱠ, ᱩᱱᱤ ᱡᱟᱦᱟᱸ ᱛᱤᱱᱟᱹᱜ ᱜᱮ ᱠᱟᱹᱢᱤ ᱦᱩᱭᱩᱜ ᱠᱟᱱᱟ ᱩᱲᱤᱥᱥᱟ ᱵᱷᱤᱛᱤᱨ ᱨᱮ, ᱯᱷᱮᱠᱴᱨᱤ ᱠᱟᱹᱢᱤ ᱦᱩᱭᱮᱱ, ᱯᱚᱞ ᱠᱟᱹᱢᱤ ᱦᱩᱭᱮᱱ, ᱟᱨ ᱵᱟᱝ ᱥᱚᱲᱚᱠ ᱠᱟᱹᱢᱤ ᱦᱩᱭᱮᱱ, ᱡᱟᱦᱟᱸ ᱛᱤᱱᱟᱹᱜ ᱠᱚᱱᱴᱨᱟᱠᱴᱚᱨ, ᱩᱱᱠᱩ ᱫᱚ ᱡᱷᱚᱛᱚ ᱵᱟᱦᱨᱮ ᱫᱤᱥᱚᱢ ᱨᱮᱱ ᱠᱟᱱᱟ ᱠᱚ᱾ ᱵᱟᱦᱨᱮ ᱫᱤᱥᱚᱢ ᱢᱮᱱᱫᱚ ᱩᱲᱤᱥᱥᱟ ᱵᱟᱦᱨᱮ ᱨᱮᱱ ᱠᱟᱱᱟ ᱠᱚ᱾ ᱦᱩᱭ ᱫᱟᱲᱮᱭᱟᱜᱼᱟ ᱚᱱᱟ ᱛᱟᱢᱤᱞᱱᱟᱰᱩ ᱥᱮᱫ ᱨᱮᱱ, ᱦᱩᱭ ᱫᱟᱲᱮᱭᱟᱜᱼᱟ ᱟᱱᱫᱷᱨᱚ ᱯᱨᱚᱫᱮᱥ ᱥᱮᱫ ᱨᱮᱱ, ᱢᱮᱱᱫᱚ ᱛᱟᱢᱤᱞ ᱥᱮᱫ ᱨᱮᱱ ᱜᱮ ᱵᱟᱹᱲᱛᱤ ᱫᱚ ᱠᱚᱱᱴᱨᱟᱠᱴᱚᱨ ᱠᱚᱠᱚ ᱛᱟᱦᱮᱱ ᱠᱟᱱᱟ᱾ ᱤᱭᱩᱯᱤ ᱨᱮᱱ ᱠᱚ ᱛᱟᱦᱮᱱ ᱠᱟᱱᱟ, ᱮᱢᱯᱤ ᱨᱮᱱ ᱠᱚ ᱛᱟᱦᱮᱱ ᱠᱟᱱᱟ, ᱢᱚᱫᱽᱫᱷᱚ ᱯᱨᱚᱫᱮᱥ ᱨᱮᱱ, ᱩᱛᱛᱚᱨ ᱯᱨᱚᱫᱮᱥ ᱨᱮᱱ᱾ ᱛᱚ ᱠᱟᱛᱷᱟ ᱫᱚ ᱦᱩᱭᱩᱜ ᱠᱟᱱᱟ, ᱠᱟᱹᱢᱤᱭᱮᱫᱼᱟ ᱠᱚ ᱱᱚᱰᱮ, ᱟᱵᱚᱨᱮᱱ ᱞᱮᱵᱚᱨ ᱠᱚ ᱠᱟᱹᱢᱤ ᱦᱚᱪᱚᱭᱮᱫ ᱠᱚᱣᱟ, ᱢᱮᱱᱠᱷᱟᱱ ᱩᱲᱤᱥᱥᱟ ᱥᱚᱨᱠᱟᱨ ᱯᱩᱭᱥᱟᱹᱭ ᱮᱢᱟ ᱠᱚ ᱠᱟᱱᱟᱭ ᱚᱠᱚᱭ? ᱢᱟᱱᱮ ᱢᱚᱫᱽᱫᱷᱚ ᱯᱨᱚᱫᱮᱥ ᱨᱤᱱᱤᱡ ᱠᱚᱱᱴᱨᱟᱠᱴᱚᱨᱮ ᱮᱢᱟᱭ ᱠᱟᱱᱟᱭ, ᱩᱛᱛᱚᱨ ᱯᱨᱚᱫᱮᱥ ᱨᱤᱱᱤᱡ ᱠᱚᱱᱴᱨᱟᱠᱴᱚᱨ, ᱩᱱᱤ ᱠᱤᱥᱟᱹᱬᱚᱜ ᱠᱟᱱᱟᱭ ᱦᱟᱸᱰᱮ᱾ ᱡᱩᱫᱤ ᱩᱲᱤᱥᱥᱟ ᱨᱤᱱᱤᱡ ᱜᱮ ᱠᱚᱱᱴᱨᱟᱠᱴᱚᱨᱮ ᱦᱩᱭ ᱠᱚᱜᱼᱟᱭ, ᱛᱚᱵᱮ ᱫᱚ ᱩᱲᱤᱥᱥᱟ ᱨᱤᱱᱤᱡ ᱦᱚᱲ ᱜᱮ ᱚᱸᱰᱮ ᱢᱤᱫᱴᱟᱝ ᱠᱟᱹᱢᱤᱭ ᱧᱟᱢ ᱠᱮᱜᱼᱟᱭ, ᱟᱨ ᱵᱟᱝ ᱩᱲᱤᱥᱥᱟ ᱨᱤᱱᱤᱡ ᱦᱚᱲ ᱜᱮ ᱚᱸᱰᱮ ᱮᱱᱜᱮᱡᱽ ᱠᱚᱜᱼᱟᱭ᱾ ᱠᱟᱛᱷᱟ ᱫᱚ ᱚᱱᱠᱟ ᱜᱮ, ᱟᱵᱚ ᱥᱟᱱᱛᱟᱲ ᱤᱱᱰᱟᱥᱴᱨᱤ ᱨᱮ ᱡᱩᱫᱤ ᱥᱟᱱᱛᱟᱲ ᱦᱚᱲ ᱜᱮ ᱡᱷᱚᱛᱚᱱᱟᱜ ᱵᱚᱱ ᱠᱟᱹᱢᱤᱭᱮᱫᱼᱟ, A to Z, artist ᱴᱷᱮᱡ ᱠᱷᱚᱡ, ᱥᱮᱨᱮᱧ ᱴᱷᱮᱡ ᱠᱷᱚᱡ, ᱨᱮᱠᱚᱨᱰᱤᱝ ᱴᱷᱮᱡ ᱠᱷᱚᱡ, ᱠᱮᱢᱮᱨᱟᱢᱮᱱ ᱴᱷᱮᱡ ᱠᱷᱚᱡ, ᱰᱟᱭᱨᱮᱠᱴᱚᱨ, ᱯᱨᱚᱰᱭᱩᱥᱚᱨ, ᱡᱷᱚᱛᱚᱱᱟᱜ ᱡᱩᱫᱤ ᱟᱵᱚ, ᱛᱚᱵᱮ ᱟᱵᱚᱣᱟᱜ ᱯᱩᱭᱥᱟᱹ ᱫᱚ ᱟᱵᱚ ᱵᱷᱤᱛᱤᱨ ᱨᱮᱜᱮ ᱛᱟᱦᱮᱱ ᱠᱟᱱᱟ᱾ ᱟᱵᱚᱣᱟᱜ ᱠᱟᱞᱪᱟᱨ ᱪᱤᱠᱟᱹᱛᱮ ᱟᱨᱦᱚᱸ ᱢᱟᱲᱟᱝ ᱥᱮᱫ ᱪᱟᱞᱟᱜᱼᱟ, ᱚᱱᱟ ᱠᱚᱵᱚᱱ ᱩᱭᱦᱟᱹᱨᱟ᱾ ᱢᱮᱱᱠᱷᱟᱱ ᱡᱮ ᱮᱴᱟᱜ ᱱᱚᱱ ᱥᱟᱱᱛᱟᱲ ᱠᱚ ᱵᱚᱞᱚᱱ ᱠᱟᱱ ᱛᱮᱠᱚ ᱦᱟᱭᱡᱟᱠᱮᱜᱼᱟ ᱵᱟᱹᱭ ᱵᱟᱹᱭ ᱛᱮ᱾ ᱱᱤᱛ ᱫᱚ ᱵᱟᱝᱟ, ᱚᱱᱠᱟ ᱦᱟᱭᱡᱟᱠ ᱞᱮᱱᱟ ᱛᱟᱞᱟᱨᱮ ᱛᱤᱱ ᱡᱚᱠᱷᱟᱡ ᱨᱟᱡᱟ ᱢᱤᱥᱨᱚ ᱛᱤᱱ ᱡᱚᱠᱷᱟᱡ ᱟᱞᱵᱚᱢ ᱨᱮ ᱵᱚᱞᱚ ᱞᱮᱱᱟᱭ᱾ ᱨᱟᱡᱟ ᱢᱤᱥᱨᱚ ᱦᱟᱱᱟ ᱱᱚᱣᱟᱭ ᱵᱮᱱᱟᱣ ᱠᱮᱜᱼᱟᱭ, ᱢᱩᱪᱟᱹᱫ ᱨᱮ ᱚᱱᱟ ᱵᱟᱯᱞᱟ ᱠᱚ ᱢᱚᱱᱫᱤᱨ ᱠᱚᱨᱮ ᱫᱮᱠᱷᱟᱣ ᱠᱮᱜᱼᱟᱭ, ᱵᱟᱦᱟ ᱢᱟᱞᱟ ᱠᱚᱠᱚ ᱟᱨᱟᱣᱮᱱᱟ, ᱚᱱᱟ ᱠᱷᱟᱹᱛᱤᱨ ᱠᱚ ᱵᱤᱨᱳᱫᱷ ᱠᱮᱫ ᱛᱮ ᱩᱱᱤ ᱫᱚᱠᱚ ᱚᱰᱚᱠ ᱠᱮᱫᱮᱭᱟ᱾ ᱛᱮᱦᱮᱧ ᱫᱷᱟᱹᱵᱤᱡ ᱩᱱᱤᱭᱟᱜ ᱯᱟᱛᱟ ᱵᱟᱹᱱᱩᱜᱼᱟ ᱟᱨ ᱦᱚᱲ ᱦᱚᱸᱠᱚ ᱦᱤᱲᱤᱧ ᱪᱟᱵᱟ ᱠᱮᱫᱮᱭᱟ᱾ ᱛᱚ ᱚᱱᱮ ᱚᱱᱠᱟ ᱜᱮ ᱱᱤᱛᱚᱜ ᱦᱟᱸᱜ ᱵᱟᱹᱭ ᱵᱟᱹᱭ ᱛᱮ ᱚᱱᱠᱟ ᱜᱮ ᱯᱷᱤᱞᱢ ᱠᱚ, ᱟᱞᱵᱚᱢ ᱠᱚ ᱟᱨ ᱵᱟᱝ ᱡᱟᱛᱨᱟ ᱠᱚ ᱦᱟᱭᱡᱟᱠᱚᱜ ᱠᱟᱱᱟ ᱵᱟᱹᱭ ᱵᱟᱹᱭ ᱛᱮ᱾ ᱮᱴᱟᱜ ᱠᱚ ᱠᱚ ᱵᱤᱡᱽᱱᱮᱥᱮᱜᱼᱟ ᱟᱵᱚ ᱤᱫᱤ ᱠᱟᱛᱮ, ᱯᱩᱭᱥᱟᱹ ᱟᱠᱚ ᱠᱚ ᱧᱟᱢᱮᱜᱼᱟ, ᱪᱮᱫ ᱠᱚᱠᱚ ᱫᱮᱠᱷᱟᱣᱮᱜᱼᱟ ᱟᱠᱚ ᱠᱚ ᱵᱟᱲᱟᱭᱟ᱾ ᱠᱚᱥᱴᱤᱭᱩᱢ ᱠᱚ ᱱᱤᱛ ᱢᱟ ᱟᱹᱰᱤ ᱵᱷᱮᱜᱟᱨ ᱪᱟᱵᱟᱭᱮᱱᱟ᱾ ᱵᱮᱥ ᱵᱮᱥ ᱠᱚᱥᱴᱤᱭᱩᱢ, ᱡᱟᱦᱟᱸ ᱴᱨᱟᱰᱤᱥᱚᱱᱟᱞ ᱠᱚᱥᱴᱤᱭᱩᱢ ᱛᱟᱵᱚᱱ, ᱚᱱᱟ ᱴᱨᱟᱰᱤᱥᱚᱱᱟᱞ ᱠᱚᱥᱴᱤᱭᱩᱢ ᱫᱚ ᱵᱟᱸᱫᱮ ᱟᱛᱮᱫ ᱜᱮ ᱵᱮᱥ ᱫᱚ ᱧᱮᱞᱚᱜᱼᱟ, ᱠᱟᱪᱟ ᱟᱛᱮᱫ ᱜᱮ ᱵᱮᱥ ᱫᱚ ᱧᱮᱞᱚᱜᱼᱟ᱾ ᱤᱧ ᱡᱩᱫᱤ ᱚᱱᱟ ᱴᱨᱟᱰᱤᱥᱚᱱᱟᱞ ᱠᱚᱥᱴᱤᱭᱩᱢ ᱛᱮ ᱤᱧ, ᱢᱟᱱᱮ ᱪᱮᱫ ᱤᱧ ᱞᱟᱹᱭᱟ, ᱟᱱᱰᱟᱨ ᱯᱮᱱᱴ ᱤᱧ ᱵᱮᱱᱟᱣᱟ, ᱟᱱᱰᱟᱨ ᱯᱮᱱᱴ ᱤᱧ ᱵᱮᱱᱟᱣᱟ, ᱛᱟᱨᱯᱚᱨᱮᱧ ᱫᱟᱬᱟ ᱵᱟᱲᱟᱭᱟ, ᱤᱧᱤᱧ ᱞᱟᱹᱭᱟ ᱠᱚᱥᱴᱤᱭᱩᱢ ᱤᱧ ᱦᱚᱨᱚᱜ ᱠᱟᱜᱼᱟ᱾ ᱪᱮᱫᱟᱜ ᱥᱮ ᱚᱱᱮ ᱚᱱᱟ ᱠᱚᱥᱴᱤᱭᱩᱢ ᱜᱤᱧ ᱦᱚᱨᱚᱜ ᱠᱟᱜᱼᱟ᱾ ᱟᱱᱰᱟᱨ ᱯᱮᱱᱴ ᱵᱮᱱᱟᱣ ᱠᱟᱛᱮᱫ ᱠᱚᱥᱴᱤᱭᱩᱢ ᱦᱚᱨᱚᱜ ᱠᱟᱛᱮᱫ ᱫᱚ ᱪᱮᱫ ᱦᱩᱭᱩᱜᱼᱟ? ᱚᱱᱟ ᱫᱚ ᱠᱟᱪᱟ ᱞᱮᱱᱟ ᱜᱮ ᱵᱮᱥᱮᱢ ᱧᱮᱞᱚᱜᱼᱟ᱾ ᱤᱧᱤᱧ ᱞᱟᱹᱭᱟ, ᱦᱩᱰᱤᱧ ᱦᱩᱰᱤᱧ ᱚᱱᱟᱧ ᱜᱮᱫ ᱠᱟᱛᱮᱫ ᱚᱱᱟᱛᱮ ᱠᱩᱲᱤ ᱜᱤᱫᱽᱨᱟᱹ ᱵᱟᱠᱷᱨᱟ ᱢᱤᱫᱴᱟᱝ ᱫᱚᱛᱚᱧ ᱵᱮᱱᱟᱣᱟ, ᱢᱟᱱᱮ ᱟᱨ ᱞᱟᱛᱟᱨ ᱥᱮᱫ ᱚᱱᱠᱟ ᱜᱮ ᱦᱚᱴ ᱯᱮᱱᱴ ᱞᱮᱠᱟᱧ ᱵᱮᱱᱟᱣᱟ᱾ ᱤᱱᱟᱹ ᱯᱚᱨᱮ ᱦᱚᱨᱚᱜ ᱠᱟᱛᱮᱧ ᱫᱟᱬᱟ ᱵᱟᱲᱟᱭᱟ᱾ ᱩᱱᱤ ᱠᱩᱲᱤ ᱜᱤᱫᱽᱨᱟᱹᱭ ᱞᱟᱹᱭᱟ ᱠᱚᱥᱴᱤᱭᱩᱢ ᱤᱧ ᱦᱚᱨᱚᱜ ᱠᱟᱜᱼᱟ᱾ ᱪᱤᱠᱟᱹᱛᱮ ᱥᱟᱱᱛᱟᱲ ᱠᱚᱥᱴᱤᱭᱩᱢ ᱫᱚ ᱦᱩᱭᱱᱟ? ᱥᱟᱱᱛᱟᱲ ᱠᱚᱥᱴᱤᱭᱩᱢ ᱫᱚ ᱛᱤᱱ ᱡᱚᱠᱷᱚᱱ ᱮᱢ ᱵᱟᱸᱫᱮᱜᱼᱟ, ᱤᱱᱟᱹ ᱯᱚᱨᱮ ᱡᱟᱭᱠᱤ ᱚᱱᱟ ᱫᱚ ᱠᱚᱥᱴᱤᱭᱩᱢ ᱫᱚᱠᱚ ᱞᱟᱹᱭᱟ᱾ ᱚᱱᱟ ᱠᱚᱯᱲᱟ ᱛᱮ ᱜᱮᱫ ᱠᱟᱛᱮᱫ ᱦᱚᱴ ᱯᱮᱱᱴ ᱮᱢ ᱵᱮᱱᱟᱣᱟ, ᱦᱩᱰᱤᱧ ᱦᱩᱰᱤᱧᱟᱜ ᱮᱢ ᱦᱚᱨᱚᱜᱟ, ᱪᱤᱠᱟᱹᱛᱮ ᱚᱱᱟ ᱫᱚ ᱠᱚᱥᱴᱤᱭᱩᱢ ᱫᱚᱵᱚᱱ ᱞᱟᱹᱭᱟ? ᱛᱚ ᱚᱱᱠᱟᱜ ᱠᱟᱱᱟ᱾ ᱠᱚᱥᱴᱤᱭᱩᱢ ᱥᱮᱱ ᱠᱷᱚᱱ ᱦᱚᱸ ᱪᱮᱧᱡᱽ ᱦᱤᱡᱩᱜ ᱠᱟᱱᱟ ᱵᱟᱹᱭ ᱵᱟᱹᱭ ᱛᱮ᱾ ᱛᱚ ᱚᱱᱮ ᱚᱱᱠᱟ ᱡᱮᱦᱮᱛᱩ ᱱᱚᱱ ᱥᱟᱱᱛᱟᱲ ᱠᱚ ᱵᱚᱞᱚ ᱤᱫᱤᱜ ᱠᱟᱱᱟ, ᱟᱹᱰᱤᱜᱟᱱ ᱮᱴᱠᱮᱴᱚᱬᱮ ᱦᱩᱭ ᱤᱫᱤᱜ ᱠᱟᱱᱟ, ᱟᱹᱰᱤᱜᱟᱱ ᱥᱟᱱᱛᱟᱲ ᱥᱤᱝᱜᱚᱨ ᱠᱟᱹᱢᱤ ᱵᱟᱠᱚ ᱧᱟᱢᱮᱫᱼᱟ, ᱟᱹᱰᱤᱜᱟᱱ ᱥᱴᱩᱰᱤᱭᱳ ᱵᱟᱞᱟ, ᱱᱚᱣᱟ ᱫᱚ ᱤᱧ ᱫᱚ ᱢᱚᱱᱮ ᱠᱷᱚᱱ ᱫᱚ ᱵᱟᱹᱧ ᱞᱟᱹᱭᱮᱫᱼᱟ, ᱱᱚᱣᱟ ᱠᱚᱫᱚ ᱠᱚᱢᱯᱞᱮᱱ ᱤᱧ ᱟᱸᱡᱚᱢ ᱠᱟᱜᱼᱟ, ᱟᱹᱰᱤᱜᱟᱱ ᱦᱚᱲᱟᱜ ᱢᱚᱪᱟ ᱠᱷᱚᱱᱤᱧ ᱟᱸᱡᱚᱢ ᱠᱟᱜᱼᱟ, ᱤᱱᱟᱹ ᱯᱚᱨᱮ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱟᱹᱰᱤᱜᱟᱱ ᱥᱴᱩᱰᱤᱭᱳ ᱵᱟᱞᱟᱣᱟᱜ ᱢᱚᱪᱟ ᱠᱷᱚᱱᱤᱧ ᱟᱸᱡᱚᱢ ᱠᱟᱜᱼᱟ, ᱟᱨ ᱵᱟᱝ ᱥᱤᱝᱜᱚᱨ ᱠᱚᱣᱟᱜ ᱢᱚᱪᱟ ᱠᱷᱚᱱ, ᱟᱨ ᱵᱟᱝ ᱟᱨᱴᱤᱥᱴ ᱠᱚᱣᱟᱜ ᱢᱚᱪᱟ ᱠᱷᱚᱱᱤᱧ ᱟᱸᱡᱚᱢ ᱠᱟᱜᱼᱟ᱾ ᱛᱚ ᱚᱱᱮ ᱚᱱᱠᱟ, ᱛᱚ ᱡᱷᱚᱛᱚ ᱯᱷᱤᱞᱰ ᱨᱮᱜᱮ ᱯᱩᱭᱥᱟᱹ ᱫᱚ ᱪᱷᱟᱹᱛᱤᱠ ᱵᱟᱞᱟ ᱠᱚ ᱤᱫᱤᱭᱮᱫᱼᱟ, ᱩᱱᱠᱩ ᱜᱮ ᱢᱟᱹᱞᱤᱠ ᱞᱮᱠᱟ ᱛᱮᱠᱚ ᱛᱤᱸᱜᱩᱱ ᱠᱟᱱᱟ, ᱢᱮᱱᱠᱷᱟᱱ ᱠᱷᱟᱴᱟᱣ ᱫᱚ ᱟᱵᱚ ᱵᱚᱱ ᱠᱷᱟᱴᱟᱜ ᱠᱟᱱᱟ᱾ ᱠᱟᱛᱷᱟ ᱫᱚ ᱦᱩᱭᱩᱜ ᱠᱟᱱᱟ ᱱᱚᱣᱟ, ᱚᱱᱮ ᱚᱱᱠᱟ ᱡᱟᱦᱟᱸ ᱞᱮᱠᱟ ᱮᱠᱡᱟᱢᱯᱚᱞ ᱞᱮᱠᱟᱛᱤᱧ ᱞᱟᱹᱭ ᱠᱮᱜᱼᱟ, ᱩᱲᱤᱥᱥᱟ ᱨᱮᱱᱟᱜ ᱥᱤᱥᱴᱮᱢ, ᱢᱟᱱᱮ ᱮᱴᱟᱜ ᱠᱚᱱᱴᱨᱟᱠᱴᱚᱨ ᱦᱮᱡ ᱠᱟᱛᱮᱫ ᱟᱵᱚ ᱠᱚ ᱠᱟᱹᱢᱤ ᱦᱚᱪᱚᱭᱮᱫ ᱵᱚᱱᱟ, ᱩᱱᱠᱩ ᱯᱩᱭᱥᱟᱹ ᱤᱫᱤ ᱠᱟᱛᱮᱫ ᱠᱚ ᱩᱴᱷᱟᱹᱜ ᱠᱟᱱᱟ᱾ ᱡᱩᱫᱤ ᱟᱵᱚᱨᱮᱱ ᱠᱚᱱᱴᱨᱟᱠᱴᱚᱨ, ᱩᱲᱤᱥᱥᱟ ᱨᱮᱱ ᱠᱚᱱᱴᱨᱟᱠᱴᱚᱨ ᱜᱮ ᱠᱟᱹᱢᱤ ᱠᱚ ᱧᱟᱢ ᱠᱮᱭᱟ, ᱛᱚᱵᱮ ᱩᱲᱤᱥᱥᱟ ᱦᱚᱲ ᱜᱮ ᱵᱷᱟᱹᱞᱟᱹᱭ ᱠᱚᱜ ᱛᱟᱠᱚᱣᱟ᱾ ᱱᱚᱣᱟ ᱫᱚ ᱩᱲᱤᱥᱥᱟ, ᱢᱟᱱᱮ ᱨᱟᱡᱽᱡᱚ ᱨᱮᱱᱟᱜ ᱤᱧ ᱞᱟᱹᱭᱮᱫᱼᱟ, ᱢᱤᱫᱴᱟᱝ ᱥᱴᱮᱴ ᱨᱮᱱᱟᱜ᱾ ᱚᱱᱠᱟᱜᱮ ᱳᱭᱮᱥᱴ ᱵᱮᱝᱜᱚᱞ ᱨᱮ ᱡᱩᱫᱤ ᱳᱭᱮᱥᱴ ᱵᱮᱝᱜᱚᱞ ᱨᱮᱱ ᱥᱚᱨᱠᱟᱨ ᱳᱭᱮᱥᱴ ᱵᱮᱝᱜᱚᱞ ᱨᱮᱱ ᱦᱚᱲ ᱜᱮ ᱦᱟᱸᱜ ᱠᱚᱱᱴᱨᱟᱠᱴᱚᱨ ᱠᱚᱣᱟᱭ, ᱚᱸᱰᱮᱱ ᱠᱚ ᱞᱮᱵᱚᱨ, ᱚᱸᱰᱮᱱ ᱠᱚ ᱠᱚᱱᱴᱨᱟᱠᱴᱚᱨ ᱡᱷᱚᱛᱚ, ᱛᱚᱵᱮ ᱫᱚ ᱚᱸᱰᱮᱱᱟᱜ ᱯᱩᱭᱥᱟᱹ ᱚᱸᱰᱮ ᱜᱮ ᱛᱟᱦᱮᱱᱟ᱾ ᱡᱩᱫᱤ ᱤᱧ ᱛᱟᱢᱤᱞᱱᱟᱰᱩ ᱠᱷᱚᱱ ᱟᱹᱜᱩ ᱠᱟᱛᱮ ᱳᱭᱮᱥᱴ ᱵᱮᱝᱜᱚᱞ ᱨᱮᱱᱟᱜ ᱢᱤᱫᱴᱟᱝ ᱵᱨᱤᱡᱽ ᱤᱧ ᱵᱮᱱᱟᱣ ᱦᱚᱪᱚᱭᱟ, ᱚᱱᱟ ᱯᱩᱭᱥᱟᱹ ᱫᱚ ᱩᱱᱤ ᱛᱟᱢᱤᱞᱱᱟᱰᱩ ᱵᱟᱞᱟᱭ ᱤᱫᱤᱭᱟ᱾ ᱟᱪᱪᱷᱟ, ᱡᱩᱫᱤ ᱟᱠᱚ ᱦᱮᱡ ᱠᱟᱛᱮ ᱱᱚᱰᱮ ᱥᱟᱥᱚᱱ ᱠᱟᱛᱮ ᱱᱚᱰᱮᱱᱟᱜ ᱯᱩᱭᱥᱟᱹ ᱠᱚ ᱤᱫᱤᱭᱮᱫᱼᱟ, ᱛᱚ ᱟᱵᱚ ᱚᱱᱟ ᱵᱚᱱ ᱪᱮᱧᱡᱽ ᱧᱚᱜᱟ᱾ ᱟᱵᱚ ᱢᱟᱥᱮ ᱪᱟᱞᱟᱣ ᱠᱟᱛᱮ ᱢᱤᱫᱴᱟᱝ ᱦᱩᱰᱤᱧ ᱧᱚᱜ ᱯᱷᱮᱠᱴᱨᱤ ᱛᱟᱢᱤᱞᱱᱟᱰᱩ ᱨᱮ ᱟᱨ ᱵᱟᱝ ᱟᱱᱫᱷᱨᱚ ᱯᱨᱚᱫᱮᱥ ᱨᱮ ᱟᱨ ᱵᱟᱝ ᱚᱱᱟ ᱤᱭᱟᱹ ᱥᱮᱫ ᱨᱮ ᱵᱮᱱᱟᱣ ᱛᱟᱵᱚᱱ ᱯᱮᱥᱮ, ᱢᱚᱦᱟᱨᱟᱥᱴᱨᱚ ᱥᱮᱫ ᱨᱮ ᱪᱟᱞᱟᱣ ᱠᱟᱛᱮ ᱢᱤᱫᱴᱟᱝ ᱥᱟᱱᱛᱟᱲ ᱦᱚᱲ ᱪᱟᱞᱟᱣ ᱠᱟᱛᱮ ᱢᱤᱫᱴᱟᱝ ᱡᱟᱦᱟᱱᱟᱜ ᱜᱮ ᱯᱷᱮᱠᱴᱨᱤ ᱦᱩᱰᱤᱧ ᱧᱚᱜᱟᱜ ᱵᱮᱱᱟᱣ ᱛᱟᱵᱚᱱ ᱯᱮ᱾ ᱡᱩᱫᱤ ᱠᱚ ᱵᱮᱱᱟᱣ ᱦᱚᱪᱚᱣᱟᱜ ᱯᱮᱭᱟ, ᱛᱚᱵᱮ ᱫᱚ ᱤᱧᱤᱧ ᱴᱷᱤᱠᱟᱹᱭᱟ ᱵᱟᱝᱟ ᱫᱤᱥᱚᱢ ᱫᱚ ᱥᱚᱢᱟᱱ ᱜᱮᱭᱟ, ᱟᱠᱚ ᱥᱮᱫ ᱨᱮᱦᱚᱸ ᱠᱚ ᱵᱮᱱᱟᱣ ᱦᱚᱪᱚᱣᱟᱜ ᱠᱟᱱᱟ, ᱟᱵᱚ ᱥᱮᱫ ᱨᱮᱦᱚᱸ ᱠᱚ ᱵᱮᱱᱟᱣ ᱦᱚᱪᱚᱣᱟᱜ ᱠᱟᱱᱟ᱾ ᱛᱚ ᱱᱚᱣᱟ ᱫᱚ ᱫᱤᱥᱚᱢ ᱫᱚ ᱵᱟᱭ ᱥᱚᱢᱟᱱᱟᱭ᱾ ᱟᱵᱚ ᱥᱮᱫ ᱨᱮᱫᱚ ᱠᱚ ᱵᱮᱱᱟᱣ ᱦᱚᱪᱚ, ᱟᱵᱚ ᱫᱚᱵᱚᱱ ᱵᱚᱠᱟ ᱜᱮ ᱠᱷᱟᱹᱛᱤᱨ ᱟᱵᱚ ᱫᱚᱵᱚᱱ ᱵᱮᱱᱟᱣ ᱦᱚᱪᱚ ᱟᱠᱚ ᱠᱟᱱᱟ, ᱢᱮᱱᱠᱷᱟᱱ ᱟᱠᱚ ᱫᱚᱠᱚ ᱪᱟᱞᱟᱠ ᱜᱮ ᱠᱷᱟᱹᱛᱤᱨ ᱟᱠᱚ ᱫᱚ ᱟᱠᱚᱣᱟᱜ ᱮᱨᱤᱭᱟ ᱨᱮᱫᱚ ᱪᱮᱫ ᱦᱚᱸ ᱟᱵᱚ ᱫᱚ ᱵᱟᱝᱵᱚᱱ ᱵᱮᱱᱟᱣ ᱫᱟᱲᱮᱭᱟᱜᱼᱟ᱾ ᱥᱮᱫᱟᱭᱟᱜ ᱠᱟᱛᱷᱟ ᱱᱟᱥᱮᱱᱟᱜ ᱵᱚᱱ ᱨᱚᱯᱚᱲᱟ, ᱥᱮᱫᱟᱭ ᱚᱠᱟ ᱞᱮᱠᱟᱛᱮ ᱡᱟᱭᱜᱟ ᱠᱚ ᱤᱫᱤᱭᱮᱫ ᱛᱟᱦᱮᱸᱜᱼᱟ, ᱢᱟᱱᱮ ᱢᱤᱢᱤᱫᱴᱟᱝ ᱮᱜᱽᱨᱤᱢᱮᱱᱴ ᱮᱫ ᱛᱟᱦᱮᱸᱜ ᱟᱠᱚ, ᱱᱚᱝᱠᱟ ᱞᱤᱡᱽ ᱞᱮᱠᱟ ᱛᱮᱠᱚ ᱤᱫᱤᱭᱮᱫ ᱛᱟᱦᱮᱸᱜᱼᱟ᱾ ᱥᱟᱯᱳᱡᱽ ᱱᱚᱣᱟ ᱫᱚ ᱢᱤᱫᱴᱟᱝ ᱪᱷᱟᱹᱛᱤᱠ ᱦᱚᱲ ᱦᱮᱡ ᱠᱟᱛᱮ ᱞᱤᱡᱽ ᱮ ᱤᱫᱤ ᱠᱮᱜᱼᱟᱭ ᱥᱟᱱᱛᱟᱲ ᱦᱚᱲ ᱴᱷᱮᱡ ᱠᱷᱚᱡ, ᱱᱚᱣᱟ ᱡᱟᱭᱜᱟ ᱠᱟᱱᱟ ᱟᱢᱟᱜ, ᱛᱚ ᱤᱧᱤᱧ ᱤᱫᱤᱭᱮᱫᱼᱟ᱾ ᱚᱸᱰᱮ ᱮᱜᱽᱨᱤᱢᱮᱱᱴ ᱨᱮ ᱚᱞ ᱠᱚᱜᱼᱟ, 100 ᱵᱚᱨᱥᱚ ᱵᱟᱠᱷᱨᱟ ᱞᱤᱡᱽ ᱮᱢ ᱮᱢᱟᱫᱤᱧᱟ, ᱱᱚᱜᱼᱚᱭ 50,000 ᱴᱟᱠᱟ᱾ ᱚᱸᱰᱮ ᱫᱚ ᱩᱱᱤ ᱟᱵᱚ ᱥᱟᱱᱛᱟᱲ ᱦᱚᱲ ᱫᱚ ᱵᱟᱭ ᱴᱷᱤᱠᱟᱹᱭᱮᱫᱼᱟ 100 ᱵᱚᱨᱥᱚ ᱫᱚ ᱛᱤᱱᱟᱹᱜ ᱠᱟᱱᱟ, 100 ᱵᱚᱨᱥᱚ ᱛᱮᱫᱚ ᱤᱧ ᱫᱩᱧ ᱜᱩᱡᱩᱜᱼᱟ, ᱤᱧᱤᱡ ᱦᱚᱯᱚᱱ ᱚᱠᱚᱭ ᱵᱟᱧᱪᱟᱜᱼᱟᱭ, ᱩᱱᱤ ᱦᱩᱭ ᱫᱟᱲᱮᱭᱟᱜᱼᱟᱭ ᱛᱟᱦᱮᱸ ᱠᱚᱜᱼᱟᱭ, ᱵᱟᱠᱷᱟᱡ ᱩᱱᱤ ᱦᱚᱸᱭ ᱜᱚᱡ ᱫᱟᱲᱮᱭᱟᱜᱼᱟᱭ᱾ 50-50 ᱨᱮ ᱡᱩᱫᱤ ᱵᱟᱱᱟ ᱦᱚᱲ ᱵᱤᱱ ᱜᱚᱡ ᱮᱱᱟ, ᱛᱚᱵᱮ ᱩᱱᱤ ᱦᱚᱸ ᱵᱟᱭ ᱛᱟᱦᱮᱱᱟ᱾ ᱛᱚᱵᱮ 3 ᱱᱚᱢᱵᱚᱨᱤᱡ ᱮ ᱛᱟᱦᱮᱸ ᱠᱚᱜᱼᱟᱭ᱾ ᱛᱚ 3 ᱱᱚᱢᱵᱚᱨᱤᱡ ᱛᱮᱫᱚ ᱩᱱᱤ ᱫᱚᱭ ᱴᱷᱤᱠᱟᱹ ᱠᱟᱜᱼᱟᱭ ᱱᱚᱣᱟ ᱡᱟᱭᱜᱟ ᱫᱚ ᱚᱠᱚᱭ ᱠᱚ ᱮᱢᱟᱫᱮ ᱛᱟᱦᱮᱸᱫ, ᱚᱱᱟ ᱫᱚ ᱵᱟᱢ ᱴᱷᱤᱠᱟᱹ, ᱮᱜᱽᱨᱤᱢᱮᱱᱴ ᱨᱮ ᱪᱮᱫ ᱚᱞ ᱟᱠᱟᱱᱟ᱾ ᱩᱱ ᱡᱚᱠᱷᱟᱜ ᱫᱚ ᱠᱤᱱᱛᱩ ᱟᱠᱚ ᱫᱚᱠᱚ ᱪᱟᱞᱟᱠ ᱜᱮᱭᱟ, ᱟᱠᱚ ᱜᱚᱡ ᱯᱚᱨᱮ ᱦᱚᱸ ᱟᱠᱚᱨᱮᱱ ᱦᱚᱯᱚᱱ ᱠᱚᱫᱚ ᱚᱱᱟ ᱫᱚᱠᱚ ᱵᱟᱲᱟᱭᱟ, ᱱᱚᱜᱼᱚᱭ ᱯᱮᱯᱚᱨ, ᱱᱚᱣᱟ ᱡᱟᱭᱜᱟ ᱨᱮᱱᱟᱜ ᱯᱮᱯᱚᱨ ᱫᱚ ᱱᱚᱜᱼᱚᱭ, ᱱᱚᱣᱟ ᱫᱚ ᱩᱱᱠᱩ ᱠᱚ ᱟᱹᱠᱷᱨᱤᱧ ᱠᱟᱜ ᱵᱚᱱᱟ ᱟᱵᱚ᱾ ᱡᱚᱠᱷᱚᱱ ᱚᱱᱟ ᱯᱮᱭᱟ ᱯᱤᱲᱦᱤ ᱯᱚᱨᱮ ᱩᱱᱠᱩ ᱠᱚ ᱦᱤᱡᱩᱜᱼᱟ, ᱟᱵᱚ ᱥᱟᱱᱛᱟᱲ ᱦᱚᱲ ᱠᱚ ᱰᱤᱢᱟᱱᱰᱟ, ᱱᱚᱣᱟ ᱫᱚ ᱟᱞᱮᱭᱟᱜ ᱡᱟᱭᱜᱟ ᱠᱟᱱᱟ, ᱵᱟᱭ ᱟᱹᱠᱷᱨᱤᱧ ᱠᱟᱜᱼᱟᱭ, ᱤᱧ ᱵᱟᱵᱟᱭ ᱞᱟᱹᱭ ᱵᱟᱲᱟᱭ ᱛᱟᱦᱮᱸᱫ, ᱱᱚᱣᱟ ᱫᱚ ᱵᱚᱱᱫᱷᱚᱠ ᱛᱮ ᱮᱢᱟᱜ ᱯᱮ ᱛᱟᱦᱮᱸᱫ ᱟᱨ ᱵᱟᱝ ᱞᱤᱡ ᱛᱮ ᱮᱢ ᱞᱮᱫᱟᱭ᱾ ᱩᱱᱠᱩ ᱩᱱ ᱡᱚᱠᱷᱟᱜ ᱯᱮᱯᱚᱨ ᱠᱚ ᱥᱚᱭᱟ, ᱱᱚᱜᱼᱚᱭ ᱛᱟᱞᱮ ᱯᱮᱯᱚᱨ, ᱟᱯᱮᱭᱟᱜ ᱯᱮᱯᱚᱨ ᱫᱮᱠᱷᱟᱣ ᱯᱮ᱾ ᱟᱵᱚᱣᱟᱜ ᱯᱮᱯᱚᱨ ᱢᱟ ᱵᱟᱠᱥᱚ ᱨᱮ ᱥᱮ ᱚᱠᱟᱨᱮ ᱯᱟᱠᱷᱟ ᱠᱚᱨᱮ ᱵᱚᱱ ᱫᱚᱦᱚ ᱠᱟᱜᱼᱟ, ᱧᱤᱫᱤᱨ ᱠᱚᱠᱚ ᱡᱚᱢ ᱪᱟᱵᱟᱭᱟ, ᱟᱫᱚ ᱯᱮᱯᱚᱨ ᱵᱟᱝ ᱛᱟᱦᱮᱸ ᱠᱚᱜᱼᱟ, ᱟᱫᱚ ᱵᱟᱵᱚᱱ ᱫᱟᱲᱮᱭᱟᱜᱼᱟ, ᱞᱟᱥᱴ ᱨᱮ ᱚᱱᱟ ᱡᱟᱭᱜᱟ ᱫᱚ ᱟᱠᱚᱣᱟᱜ ᱦᱩᱭᱩᱜᱼᱟ᱾ ᱚᱱᱮ ᱚᱱᱠᱟ ᱠᱚ ᱮᱜᱽᱨᱤᱢᱮᱱᱴ ᱮᱫᱼᱟ, 100 ᱵᱚᱨᱥᱚ ᱵᱟᱠᱷᱨᱟ, 150 ᱵᱚᱨᱥᱚ ᱵᱟᱠᱷᱨᱟ, 200 ᱵᱚᱨᱥᱚ ᱵᱟᱠᱷᱨᱟ᱾ ᱩᱱᱟᱹᱜ ᱥᱮᱨᱢᱟ ᱫᱚᱢ ᱵᱟᱧᱪᱟᱜᱼᱟ? ᱟᱢ ᱛᱤᱱᱟᱹᱜ ᱫᱤᱱᱮᱢ ᱵᱟᱧᱪᱟᱣ ᱠᱚᱜᱼᱟ, ᱤᱱᱟᱹᱜ ᱫᱤᱱ ᱵᱟᱠᱷᱨᱟ ᱞᱤᱡ ᱫᱚ ᱮᱢᱟᱭ ᱢᱮ᱾ ᱢᱮᱱᱫᱚ ᱤᱧᱤᱧ ᱵᱟᱧᱪᱟᱜᱼᱟ 50 ᱵᱚᱨᱥᱚ, ᱟᱨ ᱵᱟᱠᱷᱟᱡ ᱫᱚ 30 ᱵᱚᱨᱥᱚ, 20 ᱵᱚᱨᱥᱚ ᱢᱟᱲᱟᱝ, ᱯᱩᱭᱞᱩ ᱢᱟᱲᱟᱝ 10 ᱵᱚᱪᱷᱚᱨ ᱵᱟᱠᱷᱨᱟ ᱵᱟᱢ ᱮᱢᱟᱭ ᱠᱟᱱᱟ, 10 ᱵᱚᱪᱷᱚᱨ ᱵᱟᱠᱷᱨᱟ ᱫᱚ ᱦᱟᱸᱜ ᱮᱢ ᱴᱷᱤᱠᱟᱹ ᱠᱟᱜ ᱜᱮᱭᱟ, ᱤᱧ ᱦᱚᱸᱧ ᱵᱟᱧᱪᱟᱣ ᱠᱚᱜᱼᱟ, ᱤᱧ ᱨᱮᱱ ᱦᱚᱯᱚᱱ ᱦᱚᱸᱠᱚ ᱵᱟᱧᱪᱟᱣ ᱠᱚᱜᱼᱟ᱾ 10 ᱵᱚᱪᱷᱚᱨ ᱵᱟᱠᱷᱨᱟ ᱞᱤᱡ ᱮᱢᱟᱭ ᱢᱮ, ᱚᱱᱟ ᱨᱮᱱᱟᱜ ᱯᱩᱭᱥᱟᱹ ᱤᱱᱟᱹᱜ ᱛᱮ᱾ ᱟᱢ ᱫᱚ 50, 100 ᱵᱚᱨᱥᱚ ᱚᱠᱚᱭ ᱠᱚ ᱰᱤᱢᱟᱱᱰ ᱮᱫ, ᱢᱟᱱᱮ ᱫᱚ ᱚᱱᱟ ᱪᱮᱛᱟᱱ ᱨᱮᱫᱚ ᱢᱤᱫᱴᱮᱱ ᱥᱣᱟᱨᱛᱷᱚ ᱛᱟᱦᱮᱸ ᱠᱚᱜᱼᱟ᱾ ᱩᱱᱠᱩ ᱱᱤᱦᱟᱹᱛᱤ ᱚᱱᱟ ᱡᱟᱭᱜᱟ ᱫᱚ ᱦᱚᱲᱚᱯ ᱥᱟᱱᱟᱭᱮᱫ ᱠᱚᱣᱟ, ᱟᱠᱚ ᱠᱚ ᱜᱩᱡᱩᱜ ᱨᱮᱦᱚᱸ ᱟᱠᱚᱨᱮᱱ ᱯᱚᱨᱚ ᱯᱤᱲᱦᱤ ᱚᱱᱟ ᱡᱟᱭᱜᱟ ᱪᱮᱛᱟᱱ ᱨᱮᱠᱚ ᱢᱟᱹᱞᱤᱠ ᱫᱟᱲᱮᱭᱟᱜᱼᱟ᱾ ᱚᱱᱠᱟ ᱟᱠᱚᱣᱟᱜ ᱴᱮᱠᱱᱤᱠ ᱪᱟᱹᱞᱩ ᱟᱠᱟᱱᱟ, ᱚᱱᱠᱟ ᱛᱮᱠᱚ ᱦᱟᱭᱡᱟᱠᱟ ᱟᱵᱚᱣᱟᱜ ᱡᱟᱭᱜᱟ ᱠᱚᱫᱚ ᱪᱷᱟᱹᱛᱤᱠ ᱫᱚ᱾ ᱛᱚ ᱤᱱᱰᱟᱥᱴᱨᱤ ᱚᱱᱟ ᱢᱤᱫᱴᱟᱝ ᱮᱴᱟᱜ ᱴᱚᱯᱤᱠ ᱪᱟᱞᱟᱣᱮᱱᱟ, ᱚᱱᱟ ᱥᱮᱫᱟᱭ ᱠᱟᱛᱷᱟᱧ ᱞᱟᱹᱭ ᱥᱚᱫᱚᱨ ᱠᱮᱜᱼᱟ᱾ ᱱᱚᱣᱟ ᱤᱱᱰᱟᱥᱴᱨᱤ ᱠᱟᱛᱷᱟ ᱚᱠᱟᱧ ᱞᱟᱹᱭᱮᱫ ᱛᱟᱦᱮᱸᱜᱼᱟ, ᱱᱤᱦᱟᱹᱛᱤ ᱟᱹᱰᱤᱜᱟᱱ ᱠᱟᱛᱷᱟᱧ ᱞᱟᱹᱭ ᱜᱚᱫ ᱠᱮᱫ ᱜᱮᱭᱟ, ᱵᱚᱱ ᱵᱩᱡᱷᱟᱹᱣ ᱠᱮᱫ ᱜᱮᱭᱟ᱾ ᱛᱚ ᱤᱱᱰᱟᱥᱴᱨᱤ ᱚᱠᱟ ᱞᱮᱠᱟ ᱦᱟᱭᱡᱟᱠᱚᱜ ᱠᱟᱱᱟ, ᱱᱚᱜᱼᱚ ᱱᱚᱝᱠᱟ ᱱᱚᱱ ᱥᱟᱱᱛᱟᱲ ᱵᱚᱞᱚ ᱠᱟᱛᱮᱫ, ᱱᱚᱱ ᱥᱟᱱᱛᱟᱲ ᱯᱨᱚᱰᱭᱩᱥᱚᱨ, ᱱᱚᱱ ᱥᱟᱱᱛᱟᱲ ᱡᱟᱛᱨᱟ ᱢᱟᱹᱞᱤᱠ, ᱱᱚᱱ ᱥᱟᱱᱛᱟᱲ ᱥᱴᱩᱰᱤᱭᱳ ᱢᱟᱹᱞᱤᱠ, ᱱᱩᱠᱩ ᱠᱚ ᱡᱷᱚᱛᱚ ᱯᱩᱭᱥᱟᱹ ᱠᱚ ᱤᱫᱤᱭᱮᱜᱼᱟ᱾ ᱤᱫᱤ ᱛᱟᱭᱚᱢ ᱟᱵᱚᱣᱟᱜ ᱤᱱᱰᱟᱥᱴᱨᱤ ᱫᱚ ᱰᱮᱧᱡᱟᱨ ᱡᱳᱱ ᱛᱮ ᱪᱟᱞᱟᱜ ᱠᱟᱱᱟ᱾ ᱰᱮᱧᱡᱟᱨ ᱡᱳᱱ ᱛᱮᱫᱚ ᱱᱚᱣᱟ ᱠᱷᱟᱹᱛᱤᱨ ᱥᱟᱱᱛᱟᱲ ᱦᱤᱨᱳᱭᱤᱱ ᱵᱟᱢ ᱧᱟᱢ ᱠᱚᱣᱟ, ᱥᱟᱱᱛᱟᱲ ᱦᱤᱨᱳ ᱵᱟᱢ ᱧᱟᱢ ᱠᱚᱣᱟ, ᱥᱟᱱᱛᱟᱲ ᱥᱴᱩᱰᱤᱭᱳ ᱢᱟᱹᱞᱤᱠ ᱵᱟᱢ ᱧᱟᱢ ᱠᱚᱣᱟ, ᱥᱟᱱᱛᱟᱲ ᱡᱟᱛᱨᱟ ᱢᱟᱹᱞᱤᱠ ᱵᱟᱢ ᱧᱟᱢ ᱠᱚᱣᱟ, ᱥᱟᱱᱛᱟᱲ ᱥᱤᱝᱜᱚᱨ ᱠᱚ ᱵᱟᱢ ᱧᱟᱢ ᱠᱚᱣᱟ᱾ ᱢᱩᱪᱟᱹᱫ ᱨᱮ, ᱱᱤᱛᱚᱜ ᱫᱚ ᱵᱟᱝᱟ, ᱢᱩᱪᱟᱹᱫ ᱨᱮ ᱚᱱᱠᱟ ᱦᱟᱸᱜ ᱥᱚᱢᱚᱭ ᱥᱮᱴᱮᱨᱚᱜᱼᱟ, ᱢᱤᱫ ᱫᱤᱱ ᱚᱠᱛᱚ ᱥᱮᱴᱮᱨᱚᱜᱼᱟ᱾ ᱡᱩᱫᱤ ᱱᱚᱣᱟ ᱵᱟᱠᱷᱨᱟ ᱵᱚᱱ ᱥᱮᱪᱮᱫᱚᱜᱼᱟ, ᱱᱚᱣᱟ ᱵᱟᱠᱷᱨᱟ ᱡᱩᱫᱤ ᱵᱚᱱ ᱱᱚᱜᱼᱚᱭ ᱱᱚᱣᱟ ᱠᱟᱛᱷᱟ ᱞᱮᱠᱟᱛᱮ ᱡᱟᱦᱟᱸ ᱞᱮᱠᱟᱧ ᱞᱟᱹᱭ ᱠᱮᱜᱼᱟ, ᱱᱚᱣᱟ ᱠᱷᱚᱡ ᱡᱩᱫᱤ ᱱᱟᱥᱮᱱᱟᱜ ᱵᱚᱱ ᱵᱤᱨᱩᱫᱟ, ᱱᱚᱣᱟ ᱠᱚ ᱠᱟᱛᱷᱟ ᱵᱚᱱ ᱵᱤᱨᱩᱫᱟ, ᱟᱨ ᱵᱟᱝ ᱟᱵᱚ ᱮᱥᱳᱥᱤᱭᱮᱥᱚᱱ ᱵᱷᱤᱛᱤᱨ ᱨᱮ ᱡᱩᱫᱤ ᱨᱚᱯᱚᱲ ᱛᱟᱦᱮᱱᱟ, ᱵᱟᱝᱟ ᱥᱟᱱᱛᱟᱲ ᱥᱤᱝᱜᱚᱨ, ᱥᱟᱱᱛᱟᱲ ᱥᱮᱨᱮᱧ, ᱥᱟᱱᱛᱟᱲ ᱥᱴᱩᱰᱤᱭᱳ ᱢᱟᱹᱞᱤᱠ, ᱥᱟᱱᱛᱟᱲ ᱞᱤᱨᱤᱥᱤᱭᱟᱱ, ᱥᱟᱱᱛᱟᱲ ᱢᱟᱹᱞᱤᱠ ᱡᱩᱫᱤ ᱱᱩᱠᱩᱣᱟᱜ ᱟᱱᱰᱟᱨ ᱨᱮᱜᱮ ᱵᱚᱱ ᱠᱟᱹᱢᱤᱭᱟ, ᱛᱚᱵᱮ ᱡᱷᱚᱛᱚ ᱯᱩᱭᱥᱟᱹ ᱥᱟᱱᱛᱟᱲ ᱦᱚᱲ ᱴᱷᱮᱡ ᱜᱮ ᱛᱟᱦᱮᱱᱟ, ᱥᱟᱱᱛᱟᱲ ᱦᱚᱲ ᱴᱷᱮᱡ ᱜᱮ ᱛᱟᱦᱮᱱᱟ᱾ ᱛᱚ ᱤᱱᱰᱟᱥᱴᱨᱤ ᱢᱤᱫ ᱥᱮᱱᱛᱮ ᱞᱟᱹᱭ ᱜᱟᱱᱚᱜᱚᱜᱼᱟ ᱥᱮᱯ ᱨᱮ ᱛᱟᱦᱮᱱᱟ᱾ ᱛᱚ ᱟᱹᱰᱤᱜᱟᱱ ᱦᱚᱲ ᱵᱚᱱ ᱞᱟᱹᱭᱟ ᱱᱚᱱ ᱥᱟᱱᱛᱟᱲ ᱫᱚ ᱚᱠᱚᱭ ᱠᱚ? ᱱᱚᱱ ᱥᱟᱱᱛᱟᱲ ᱫᱚ ᱡᱟᱦᱟᱸᱭ ᱟᱵᱚᱨᱮᱱ ᱵᱚᱸᱜᱟ ᱵᱩᱨᱩ ᱵᱟᱠᱚ ᱠᱩᱥᱤᱭᱟᱠᱚᱣᱟ, ᱩᱱᱠᱩ ᱫᱚ ᱦᱟᱸᱜ ᱱᱚᱱ ᱥᱟᱱᱛᱟᱲ᱾ ᱡᱟᱦᱟᱸᱭ ᱟᱵᱚᱨᱮᱱ ᱵᱚᱸᱜᱟ ᱵᱩᱨᱩ ᱵᱟᱠᱚ ᱠᱩᱥᱤᱭᱟᱠᱚᱣᱟ, ᱟᱵᱚᱨᱮᱱ ᱵᱚᱸᱜᱟ ᱵᱩᱨᱩ ᱵᱟᱠᱚ ᱵᱚᱸᱜᱟ ᱟᱠᱚᱣᱟ, ᱩᱱᱠᱩ ᱫᱚ ᱱᱚᱱ ᱥᱟᱱᱛᱟᱲ᱾ ᱥᱤᱫᱷᱟᱹ ᱠᱟᱛᱷᱟᱧ ᱞᱟᱹᱭ ᱠᱮᱜᱼᱟ᱾ ᱡᱟᱦᱮᱨ ᱜᱟᱲ ᱨᱮ ᱚᱠᱚᱭ ᱠᱚ ᱵᱟᱠᱚ ᱪᱟᱞᱟᱜᱼᱟ, ᱡᱟᱦᱮᱨ ᱜᱟᱲ ᱨᱮᱱ ᱵᱚᱸᱜᱟ ᱵᱩᱨᱩ ᱵᱟᱠᱚ ᱠᱩᱥᱤᱭᱟᱠᱚᱣᱟ, ᱩᱱᱠᱩ ᱫᱚ ᱦᱟᱸᱜ ᱱᱚᱱ ᱥᱟᱱᱛᱟᱲ ᱠᱟᱱᱟ ᱠᱚ᱾ ᱢᱮᱱᱫᱚ ᱞᱟᱹᱭ ᱜᱟᱱᱚᱜᱚᱜᱼᱟ ᱱᱚᱰᱮ ᱫᱚ ᱦᱟᱸᱜ ᱧᱮᱞ ᱯᱮ, ᱟᱹᱰᱤᱜᱟᱱ ᱦᱚᱲ ᱫᱚ ᱦᱤᱱᱫᱩ ᱫᱷᱚᱨᱚᱢ ᱨᱮᱱ ᱡᱟᱦᱟᱸ ᱞᱮᱠᱟ ᱥᱚᱨᱚᱥᱚᱛᱤ ᱟᱭᱳ ᱠᱚ, ᱜᱚᱬᱮᱥ ᱟᱭᱳ ᱠᱚ, ᱥᱤᱵᱚ ᱯᱟᱨᱵᱚᱛᱤ, ᱟᱨ ᱵᱟᱝ ᱱᱩᱠᱩ ᱡᱟᱦᱟᱸ ᱛᱤᱱᱟᱹᱜ ᱜᱮ ᱵᱚᱸᱜᱟ ᱠᱚ ᱛᱟᱦᱮᱱᱟ ᱦᱤᱱᱫᱩ ᱫᱷᱚᱨᱚᱢ ᱨᱮᱱ, ᱱᱩᱠᱩ ᱠᱚᱠᱚ ᱵᱚᱸᱜᱟ ᱟᱠᱚ ᱠᱟᱱᱟ, ᱟᱠᱚᱣᱟᱜ ᱯᱚᱨᱚᱵᱽ ᱯᱩᱱᱟᱹᱭ ᱨᱮᱠᱚ ᱵᱚᱸᱜᱟ ᱟᱠᱚ ᱠᱟᱱᱟ᱾ ᱛᱚ ᱩᱱᱠᱩ ᱫᱚ ᱦᱟᱸᱜ ᱱᱚᱱ ᱥᱟᱱᱛᱟᱲ ᱛᱮᱠᱚ ᱪᱟᱞᱟᱜ ᱠᱟᱱᱟ, ᱩᱱᱠᱩ ᱫᱚ ᱦᱟᱸᱜ ᱥᱟᱱᱛᱟᱲ ᱫᱚ ᱵᱟᱝ ᱠᱟᱱᱟ ᱠᱚ᱾ ᱡᱟᱦᱟᱸᱭ ᱟᱵᱚ ᱡᱟᱦᱮᱨ ᱜᱟᱲ ᱨᱮᱵᱚᱱ ᱵᱚᱸᱜᱟᱭᱮᱜᱼᱟ, ᱥᱮ ᱟᱵᱚᱣᱟᱜ ᱠᱚᱥᱴᱤᱭᱩᱢ ᱵᱚᱱ ᱦᱚᱨᱚᱜᱮᱜᱼᱟ, ᱵᱟᱦᱟ ᱯᱚᱨᱚᱵᱽ, ᱢᱟᱜ ᱢᱚᱬᱮ, ᱥᱚᱦᱨᱟᱭ, ᱱᱚᱣᱟ ᱠᱚ ᱢᱮᱱᱟᱜ ᱛᱟᱵᱚᱱᱟ, ᱱᱩᱠᱩ ᱫᱚ ᱦᱟᱸᱜ ᱵᱚᱱ ᱥᱟᱱᱛᱟᱲ ᱠᱟᱱᱟ᱾ ᱛᱚ ᱥᱤᱫᱷᱟᱹ ᱥᱤᱫᱷᱟᱹ ᱱᱚᱣᱟ ᱫᱚ ᱥᱤᱫᱷᱟᱹ ᱠᱟᱛᱷᱟᱧ ᱞᱟᱹᱭ ᱠᱮᱜᱼᱟ᱾ ᱛᱚ ᱱᱤᱛ ᱡᱚ ᱡᱟᱦᱟᱸ ᱞᱮᱠᱟ ᱠᱚ ᱰᱤᱢᱟᱱᱰ ᱮᱫ ᱫᱚ, ᱢᱤᱫᱴᱟᱝ ᱱᱤᱭᱩᱡᱽ ᱠᱚᱨᱮ ᱚᱰᱚᱠ ᱞᱮᱱᱟ ᱡᱮ ᱠᱩᱲᱢᱤ ᱡᱟᱹᱛᱤ ᱥᱟᱱᱛᱟᱲᱚᱜ ᱥᱟᱱᱟᱭᱮᱫ ᱠᱚᱣᱟ, ᱱᱩᱠᱩ ᱡᱮ ᱢᱟᱦᱛᱚ ᱠᱚ ᱡᱟᱦᱟᱸᱭ ᱥᱟᱱᱛᱟᱲᱚᱜ ᱥᱟᱱᱟᱭᱮᱫ ᱠᱚᱣᱟ, ᱢᱟᱱᱮ ᱟᱹᱫᱤᱵᱟᱹᱥᱤ ᱥᱟᱱᱟᱭᱮᱫ ᱠᱚᱣᱟ, ST category ᱨᱮ ᱥᱟᱱᱟᱭᱮᱫ ᱠᱚᱣᱟ᱾ ᱟᱪᱪᱷᱟ, ᱟᱵᱚ ᱟᱹᱫᱤᱵᱟᱹᱥᱤ ᱦᱚᱲ ᱢᱟ ᱠᱚ ᱞᱟᱹᱭᱟ ᱯᱨᱚᱠᱨᱤᱛᱤ ᱯᱩᱡᱟᱹ ᱦᱚᱲ ᱠᱟᱱᱟ ᱵᱚᱱ, ᱫᱟᱨᱮ ᱱᱟᱹᱲᱤ ᱵᱚᱱ ᱵᱚᱸᱜᱟᱜᱼᱟ, ᱫᱷᱤᱨᱤ ᱫᱟᱨᱮ ᱱᱟᱹᱲᱤ ᱵᱩᱨᱩ ᱠᱚ, ᱱᱚᱣᱟ ᱠᱚᱵᱚᱱ ᱵᱚᱸᱜᱟᱜᱼᱟ᱾ ᱟᱪᱪᱷᱟ, ᱩᱱᱠᱩ ᱦᱚᱲ ᱚᱱᱟ ᱠᱚᱠᱚ ᱵᱚᱸᱜᱟᱜ ᱠᱟᱱᱟ ᱠᱤ? ᱚᱱᱟ ᱱᱟᱥᱮᱱᱟᱜ ᱵᱚᱱ ᱩᱭᱦᱟᱹᱨᱟ᱾ ᱱᱤᱛᱚᱜ ᱟᱯᱮ ᱪᱟᱞᱟᱜ ᱯᱮ, ᱢᱟᱦᱛᱚ ᱴᱚᱞᱟ ᱠᱚᱨᱮ ᱪᱟᱞᱟᱜ ᱯᱮ, ᱜᱚᱬᱮᱥ ᱵᱚᱸᱜᱟ ᱠᱷᱟᱱ ᱜᱚᱬᱮᱥ ᱠᱚ ᱵᱚᱸᱜᱟᱭ ᱠᱟᱱᱟ, ᱡᱚᱠᱷᱚᱱ ᱥᱚᱨᱚᱥᱚᱛᱤ ᱯᱩᱡᱟᱹ ᱦᱤᱡᱩᱜ ᱠᱟᱱᱟ ᱥᱚᱨᱚᱥᱚᱛᱤ ᱠᱚ ᱵᱚᱸᱜᱟᱭ ᱠᱟᱱᱟ, ᱡᱚᱠᱷᱚᱱ ᱥᱤᱵᱚᱨᱟᱛᱨᱤ ᱦᱤᱡᱩᱜ ᱠᱟᱱᱟ ᱥᱤᱵᱚ ᱠᱚ ᱵᱚᱸᱜᱟᱭ ᱠᱟᱱᱟ, ᱫᱩᱨᱜᱟᱹ ᱯᱩᱡᱟᱹ ᱡᱚᱠᱷᱚᱱ ᱫᱩᱨᱜᱟᱹ ᱟᱭᱳ ᱠᱚ ᱵᱚᱸᱜᱟᱭ ᱠᱟᱱᱟ᱾ ᱛᱚ ᱱᱚᱜᱼᱚᱭ ᱱᱚᱝᱠᱟ ᱡᱚᱠᱷᱚᱱ ᱟᱯᱮ ᱦᱤᱱᱫᱩ ᱫᱷᱚᱨᱚᱢ ᱨᱮᱱ ᱡᱷᱚᱛᱚ ᱦᱚᱲ ᱯᱮ ᱵᱚᱸᱜᱟ ᱟᱠᱚ ᱠᱟᱱᱟ, ᱟᱯᱮ ᱫᱚ ᱪᱤᱠᱟᱹᱛᱮ ST category ᱨᱮ ᱢᱮᱥᱟ ᱥᱟᱱᱟᱭᱮᱫ ᱯᱮᱭᱟ? ᱪᱤᱠᱟᱹᱛᱮ ᱯᱮ ᱟᱹᱫᱤᱵᱟᱹᱥᱤᱜ ᱠᱟᱱᱟ? ᱟᱹᱫᱤᱵᱟᱹᱥᱤ ᱫᱚ ᱯᱨᱚᱠᱨᱤᱛᱤ ᱯᱩᱡᱟᱹ ᱦᱚᱲ ᱠᱟᱱᱟ ᱠᱚ᱾ ᱟᱹᱫᱤᱵᱟᱹᱥᱤ ᱚᱠᱚᱭ ᱞᱟᱹᱭᱮᱫᱼᱟᱭ ᱤᱧ ᱫᱩᱧ ᱟᱹᱫᱤᱵᱟᱹᱥᱤ ᱠᱟᱱᱟ, ᱛᱚᱵᱮ ᱟᱢ ᱯᱨᱚᱠᱨᱤᱛᱤᱢ ᱯᱩᱡᱟᱹᱭᱮᱫ ᱠᱟᱱᱟ ᱛᱚ? ᱟᱢ ᱫᱟᱨᱮ ᱱᱟᱹᱲᱤ, ᱫᱷᱤᱨᱤ ᱫᱟᱨᱮ ᱱᱟᱹᱲᱤ ᱵᱩᱨᱩ ᱱᱚᱣᱟ ᱠᱚᱢ ᱵᱚᱸᱜᱟᱭᱮᱫᱼᱟ ᱛᱚ? ᱟᱞᱮ ᱞᱮᱠᱟ ᱡᱩᱫᱤᱢ ᱵᱚᱸᱜᱟᱭᱮᱫᱼᱟ ᱛᱚᱵᱮ ᱫᱚ ᱴᱷᱤᱠ ᱜᱮᱭᱟ, ᱟᱢ ᱫᱚ ᱟᱹᱫᱤᱵᱟᱹᱥᱤ ᱠᱟᱱᱟᱢ᱾ ᱟᱨ ᱵᱟᱝ ᱟᱵᱚ ᱡᱟᱦᱟᱸ ᱞᱮᱠᱟ ᱡᱟᱦᱮᱨ ᱜᱟᱲ ᱠᱚᱨᱮ ᱵᱚᱱ ᱵᱚᱸᱜᱟᱭᱮᱫᱼᱟ, ᱟᱵᱚ ᱫᱚ ᱦᱟᱸᱜ ᱥᱟᱱᱛᱟᱲ ᱢᱮᱱᱛᱮ ᱵᱚᱱ ᱵᱷᱟᱹᱵᱤᱜ ᱠᱟᱱᱟ᱾ ᱟᱨ ᱡᱟᱦᱟᱸᱭ ᱠᱚ ᱚᱱᱟ ᱵᱚᱸᱜᱟ ᱠᱮᱴᱮᱜᱚᱨᱤ ᱛᱮ ᱵᱟᱠᱚ ᱪᱟᱞᱟᱜ ᱠᱟᱱᱟ, ᱥᱟᱨᱱᱟ ᱫᱷᱚᱨᱚᱢ ᱠᱮᱴᱮᱜᱚᱨᱤ ᱛᱮ ᱵᱟᱠᱚ ᱪᱟᱞᱟᱜ ᱠᱟᱱᱟ, ᱩᱱᱠᱩ ᱠᱚᱫᱚ ᱱᱚᱱ ᱥᱟᱱᱛᱟᱲ ᱞᱮᱠᱟᱛᱮ ᱵᱚᱱ ᱢᱮᱛᱟ ᱠᱚ ᱠᱟᱱᱟ᱾ ᱢᱮᱱᱠᱷᱟᱱ ᱟᱹᱫᱤᱵᱟᱹᱥᱤ ᱫᱚ ᱟᱹᱰᱤᱜᱟᱱ ᱟᱹᱫᱤᱵᱟᱹᱥᱤ ᱢᱮᱱᱟᱜ ᱠᱚᱣᱟ, ᱟᱹᱰᱤ ᱨᱚᱠᱚᱢ ᱚᱱᱟ ᱠᱟᱥᱴ ᱵᱷᱤᱛᱤᱨ ᱨᱮ ᱢᱮᱱᱟᱜ ᱠᱚᱣᱟ᱾ ᱡᱷᱚᱛᱚ ᱟᱹᱫᱤᱵᱟᱹᱥᱤ ᱜᱮ ᱡᱮ ᱡᱟᱦᱟᱨ ᱠᱟᱞᱪᱟᱨ ᱢᱤᱫᱴᱟᱝ ᱢᱮᱱᱟᱜ ᱛᱟᱠᱚᱣᱟ, ᱢᱮᱱᱠᱷᱟᱱ ᱟᱹᱫᱤᱵᱟᱹᱥᱤ ᱫᱚ ᱦᱤᱱᱫᱩ ᱫᱚ ᱵᱟᱝ ᱠᱟᱱᱟ ᱵᱚᱱ᱾ ᱱᱚᱣᱟ ᱫᱚ ᱢᱟᱭᱤᱱᱰ ᱨᱮ ᱫᱚᱦᱚ ᱠᱟᱜ ᱛᱟᱵᱚᱱ ᱯᱮ, ᱦᱤᱱᱫᱩ ᱫᱚ ᱵᱟᱝ ᱠᱟᱱᱟ ᱵᱚᱱ᱾ ᱦᱤᱱᱫᱩ ᱫᱷᱚᱨᱚᱢ ᱨᱮᱱ ᱡᱟᱦᱟᱸ ᱛᱤᱱᱟᱹᱜ ᱵᱚᱸᱜᱟ ᱵᱩᱨᱩ, ᱩᱱᱠᱩ ᱠᱚᱫᱚ ᱦᱟᱸᱜ ᱟᱵᱚ ᱫᱚ ᱵᱟᱝ ᱵᱚᱱ ᱵᱚᱸᱜᱟ ᱟᱠᱚ ᱠᱟᱱᱟ᱾ ᱟᱵᱚᱨᱮᱱ ᱵᱚᱸᱜᱟ ᱵᱩᱨᱩ ᱫᱚ ᱵᱷᱮᱜᱟᱨ ᱜᱮᱭᱟ ᱠᱚ, ᱟᱵᱚᱣᱟᱜ ᱠᱟᱞᱪᱟᱨ ᱵᱷᱮᱜᱟᱨ ᱜᱮᱭᱟ᱾ ᱛᱚ ᱱᱚᱜᱼᱚᱭ ᱱᱚᱝᱠᱟ ᱠᱟᱛᱷᱟ, ᱚᱸᱰᱮ ᱠᱷᱚᱡ ᱜᱮᱵᱚᱱ ᱴᱷᱤᱠᱟᱹ ᱫᱟᱲᱮᱭᱟᱜᱼᱟ ᱚᱠᱚᱭ ᱠᱚᱫᱚ ᱦᱟᱸᱜ ᱱᱚᱱ ᱥᱟᱱᱛᱟᱲ ᱠᱟᱱᱟ ᱠᱚ, ᱚᱠᱚᱭ ᱠᱚᱫᱚ ᱦᱟᱸᱜ ᱥᱟᱱᱛᱟᱲ ᱠᱟᱱᱟ ᱠᱚ, ᱟᱨ ᱚᱠᱟ ᱞᱮᱠᱟ ᱥᱟᱱᱛᱟᱲᱤ ᱤᱱᱰᱟᱥᱴᱨᱤ ᱦᱟᱭᱡᱟᱠᱚᱜ ᱠᱟᱱᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱱᱚᱣᱟ ᱠᱟᱛᱷᱟ ᱜᱮ ᱟᱹᱰᱤᱜᱟᱱ ᱜᱟᱹᱦᱤᱨ ᱠᱟᱹᱴᱤᱡ ᱤᱧ ᱩᱭᱦᱟᱹᱨ ᱛᱤᱭᱳᱜ ᱠᱮᱫ ᱛᱮ ᱱᱚᱣᱟ ᱠᱟᱛᱷᱟᱧ ᱞᱟᱹᱭ ᱥᱚᱫᱚᱨ ᱠᱮᱫ ᱛᱟᱵᱚᱱᱟ᱾ ᱛᱚ ᱡᱮᱢᱚᱱ ᱱᱚᱣᱟ ᱠᱚ ᱠᱟᱛᱷᱟ ᱟᱸᱡᱚᱢ ᱠᱟᱛᱮᱫ ᱱᱤᱦᱟᱹᱛᱤ ᱡᱟᱦᱟᱸᱭ ᱠᱚ ᱡᱩᱫᱤ ᱵᱚᱱ ᱟᱸᱡᱚᱢᱮᱫᱼᱟ, ᱠᱟᱹᱴᱤᱡ ᱡᱩᱫᱤ ᱥᱩᱫᱷᱨᱟᱹᱣ ᱠᱚᱜᱼᱟ, ᱛᱚᱵᱮ ᱫᱚ ᱟᱹᱰᱤ ᱱᱟᱯᱟᱭ ᱠᱚᱜᱼᱟ᱾ ᱪᱮᱫᱟᱜ ᱥᱮ ᱤᱧᱟᱹᱜ ᱞᱮᱵᱮᱞ ᱫᱚ ᱟᱹᱰᱤ ᱞᱟᱛᱟᱨ ᱨᱮ ᱢᱮᱱᱟᱜᱼᱟ᱾ ᱩᱭᱦᱟᱹᱨ ᱫᱚ ᱟᱹᱰᱤ ᱪᱮᱛᱟᱱ ᱨᱮ, ᱚᱱᱟ ᱠᱷᱟᱹᱛᱤᱨ ᱩᱭᱦᱟᱹᱨ ᱛᱤᱭᱳᱜ ᱠᱮᱜ ᱟᱹᱧ, ᱞᱟᱹᱭ ᱥᱚᱫᱚᱨ ᱠᱮᱜ ᱟᱹᱧ᱾ ᱞᱮᱵᱩᱞ ᱫᱚ ᱟᱹᱰᱤ ᱞᱟᱛᱟᱨ ᱜᱮᱛᱤᱧᱟ᱾ ᱟᱨ ᱚᱠᱚᱭ ᱠᱚᱣᱟᱜ ᱞᱮᱵᱩᱞ ᱪᱮᱛᱟᱱ ᱨᱮ ᱢᱮᱱᱟᱜ ᱛᱟᱯᱮᱭᱟ, ᱟᱯᱮ ᱠᱚ ᱡᱩᱫᱤ ᱯᱮ ᱢᱮᱫ ᱞᱩᱛᱩᱨᱟᱜᱼᱟ, ᱠᱚᱭᱚᱜᱟᱜᱼᱟ ᱯᱮ, ᱛᱚᱵᱮ ᱫᱚ ᱦᱩᱭ ᱫᱟᱲᱮᱭᱟᱜᱼᱟ ᱟᱜᱟᱢ ᱫᱤᱱ ᱨᱮ ᱱᱚᱣᱟ ᱥᱟᱱᱛᱟᱲ ᱤᱱᱰᱟᱥᱴᱨᱤ ᱦᱟᱭᱡᱟᱠ ᱠᱷᱚᱱ ᱵᱟᱧᱪᱟᱣ ᱫᱟᱲᱮᱭᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾